ᱛᱤᱠᱤᱱ ᱱᱚᱝᱠᱟ ᱜᱮ ᱥᱟᱱᱛᱟᱲᱤ ᱤᱱᱰᱟᱥᱴᱨᱤ ᱨᱮ ᱢᱮᱱᱟᱜ ᱠᱤᱱᱟ ᱱᱩᱠᱤᱱ ᱦᱟᱸᱜ ᱞᱟᱠᱷᱟᱱ ᱥᱚᱨᱮᱱ, ᱞᱟᱠᱷᱟᱱ ᱥᱚᱨᱮᱱ ᱥᱟᱱᱛᱟᱲᱤ ᱤᱱᱰᱟᱥᱴᱨᱤ ᱨᱮ ᱥᱟᱶᱛᱮ ᱢᱮᱱᱟᱜ ᱠᱤᱱᱟ ᱱᱩᱠᱤᱱ ᱟᱵᱚᱨᱮᱱ ᱥᱩᱯᱟᱨ ᱥᱴᱟᱨ ᱦᱤᱨᱳ ᱱᱩᱠᱤᱱ ᱥᱟᱹᱜᱩᱱ ᱥᱤᱸᱜᱟᱹᱲ ᱦᱟᱸᱥᱫᱟ ᱱᱚᱰᱮ ᱠᱤᱱ ᱥᱮᱴᱮᱨ ᱟᱠᱟᱱᱟ ᱟᱵᱚ ᱠᱚ ᱛᱟᱞᱟᱨᱮ᱾ ᱱᱤᱛᱚᱜ ᱜᱩᱨᱩ ᱜᱚᱢᱠᱮ ᱴᱷᱮᱱ ᱫᱷᱩᱯ ᱫᱷᱩᱬᱟᱹ ᱠᱤᱱ ᱟᱛᱟᱨᱮᱜᱼᱟ᱾ ᱤᱱᱟᱹ ᱛᱟᱭᱚᱢ ᱛᱮ ᱟᱠᱚᱣᱟᱜ ᱠᱷᱮᱞ ᱵᱚᱱ ᱧᱮᱞ ᱛᱟᱠᱚᱣᱟ᱾ ᱱᱩᱠᱤᱱ ᱦᱩᱭᱩᱜ ᱠᱟᱱᱟ ᱠᱤᱱ ᱢᱤᱥᱴᱟᱨ ᱥᱟᱹᱜᱩᱱ ᱥᱤᱸᱜᱟᱹᱲ ᱦᱟᱸᱥᱫᱟ᱾ ᱛᱚᱵᱮ ᱢᱤᱫᱴᱟᱝ ᱡᱳᱨᱫᱟᱨ ᱛᱤ ᱛᱟᱭ ᱦᱩᱭᱩᱜ ᱢᱟ ᱱᱩᱠᱤᱱ ᱞᱟᱜᱟᱛᱮ ᱢᱤᱫᱴᱟᱝ ᱥᱟᱹᱜᱩᱱ ᱥᱤᱸᱜᱟᱹᱲ ᱦᱟᱸᱥᱫᱟ᱾ ᱥᱟᱱᱟᱢ ᱠᱚᱜᱮ ᱡᱚᱦᱟᱨ, ᱤᱧ ᱜᱮ ᱯᱩᱡᱟ ᱢᱟᱨᱟᱱᱰᱤ᱾ ᱤᱧ ᱫᱚ ᱵᱟᱞᱮᱥᱚᱨ ᱠᱷᱚᱱᱤᱧ ᱦᱮᱡ ᱟᱠᱟᱱᱟ᱾ ᱤᱧᱟᱹᱜ ᱟᱞᱵᱟᱢ ᱯᱮ ᱧᱮᱞ ᱟᱠᱟᱫᱼᱟ ᱥᱮ ᱵᱟᱝᱟ? ᱠᱩᱥᱤᱛᱮ ᱞᱟᱸᱫᱟ ᱞᱟᱹᱜᱤᱫ᱾ ᱚᱱᱟ ᱫᱚ ᱦᱩᱭᱩᱜ ᱠᱟᱱᱟ ᱦᱟᱹᱥᱩᱨ ᱯᱟᱹᱨᱥᱤ ᱪᱟᱸᱫᱚ 2, ᱦᱮᱸ ᱥᱮ? ᱢᱮᱱᱫᱚ ᱦᱟᱹᱥᱩᱨ ᱯᱟᱹᱨᱥᱤ ᱪᱟᱸᱫᱚ ᱫᱚᱥᱟᱨ ᱱᱟᱦᱟᱜ ᱦᱤᱡᱩᱜ ᱠᱟᱱᱟ᱾ ᱛᱚ ᱚᱱᱟ ᱨᱮᱱᱟᱜ ᱱᱤᱛᱚᱜ ᱡᱟᱦᱟᱸ ᱵᱷᱤᱰᱤᱭᱳ ᱦᱤᱡᱩᱜ ᱠᱟᱱᱟ, ᱚᱱᱟ ᱨᱮᱱᱟᱜ ᱯᱳᱥᱴᱟᱨ ᱜᱮ ᱱᱤᱛᱚᱜ ᱨᱮ ᱨᱤᱞᱤᱡᱽ ᱮᱜᱼᱟ᱾ ᱟᱯᱮ ᱠᱚ ᱥᱟᱢᱟᱝ ᱨᱮ ᱡᱳᱨᱫᱟᱨ ᱛᱤ ᱛᱟᱭ ᱠᱚᱛᱮ ᱵᱚᱱ ᱥᱟᱨᱦᱟᱣᱟ ᱱᱚᱣᱟ ᱦᱟᱹᱥᱩᱨ ᱯᱟᱹᱨᱥᱤ ᱪᱟᱸᱫᱚ 2 ᱞᱟᱜᱟᱱ ᱛᱮ᱾ ᱛᱚᱵᱮ ᱚᱱᱟ ᱞᱟᱦᱟᱨᱮ ᱠᱟᱹᱴᱤᱡ ᱱᱟᱥᱮᱱᱟᱜ ᱮᱱᱮᱡ ᱢᱟᱵᱚᱱ ᱧᱮᱞ ᱜᱮᱭᱟ, ᱛᱚᱵᱮ ᱢᱤᱫ ᱵᱟᱨ ᱯᱚᱫ ᱠᱟᱛᱷᱟ᱾ ᱫᱟᱫᱟ ᱛᱟᱹᱠᱤᱱ ᱩᱱᱟᱹᱜ ᱥᱟᱺᱜᱤᱧ ᱠᱷᱚᱱ, ᱢᱮᱱ ᱫᱚ ᱦᱩᱭᱩᱜ ᱠᱟᱱᱟ ᱵᱚᱠᱟᱨᱚ, ᱟᱵᱚ ᱱᱚᱣᱟ ᱥᱩᱨ ᱨᱮᱱ ᱠᱟᱱᱟ ᱠᱤᱱ, ᱵᱟᱹᱠᱤ ᱛᱟᱦᱮᱱ ᱠᱟᱱᱟ ᱠᱤᱱ ᱵᱚᱠᱟᱨᱚ ᱨᱮ, ᱩᱱᱟᱹᱜ ᱥᱟᱺᱜᱤᱧ ᱠᱷᱚᱱ ᱠᱤᱱ ᱥᱮᱴᱮᱨ ᱟᱠᱟᱱᱟ ᱡᱮᱦᱮᱛᱩ, ᱛᱚ ᱢᱤᱫ ᱵᱟᱨ ᱯᱚᱫ ᱠᱟᱛᱷᱟ ᱵᱚᱱ ᱨᱚᱲ ᱧᱚᱜ ᱦᱚᱪᱚ ᱠᱤᱱᱟ ᱛᱮᱦᱮᱧᱟᱜ ᱱᱚᱣᱟ ᱡᱤᱭᱚᱱ ᱠᱤᱰᱱᱤ ᱠᱮᱭᱟᱨ ᱨᱮᱱᱟᱜ ᱢᱮᱞᱟᱝᱠᱤ ᱨᱮ᱾ ᱛᱚ ᱞᱚᱠᱷᱚᱱ ᱥᱚᱨᱮᱱ ᱜᱚᱢᱠᱮ ᱛᱟᱹᱠᱤᱱ ᱤᱧ ᱱᱮᱦᱚᱨ ᱠᱤᱱᱟ ᱢᱤᱫ ᱵᱟᱨ ᱯᱚᱫ ᱠᱟᱛᱷᱟ ᱠᱤᱱ ᱫᱚᱦᱚᱭᱟ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱩᱢᱩᱞ ᱛᱮ ᱱᱚᱜᱼᱚᱭ ᱟᱵᱚ ᱥᱟᱱᱟᱢ ᱠᱚᱜᱮ ᱢᱤᱫᱴᱟᱝ ᱩᱢᱩᱞ ᱨᱮ ᱛᱮᱦᱮᱧ ᱢᱮᱱᱟᱜ ᱟᱠᱟᱫ ᱵᱚᱱᱟ᱾ ᱚᱱᱟ ᱥᱟᱶᱛᱮ ᱱᱚᱣᱟ ᱩᱞᱤᱰᱤ ᱜᱨᱟᱢ ᱨᱤᱱ ᱢᱟᱹᱡᱷᱤ ᱵᱟᱵᱟ, ᱱᱟᱭᱠᱮ ᱵᱟᱵᱟ, ᱜᱚᱰᱮᱛ, ᱯᱚᱨᱟᱬᱤᱠ, ᱡᱟᱦᱟᱸ ᱛᱤᱱᱟᱹᱜ ᱜᱮ ᱵᱚᱸᱜᱟ ᱵᱩᱨᱩ ᱟᱵᱚ ᱠᱚ ᱥᱟᱹᱠᱷᱭᱟᱹᱛ ᱟᱠᱟᱫ ᱵᱚᱱᱟ, ᱛᱮᱦᱮᱧ ᱩᱱᱠᱩᱣᱟᱜ ᱥᱟᱹᱠᱷᱭᱟᱹᱛ ᱛᱮᱜᱮ ᱛᱮᱦᱮᱧ ᱟᱵᱚ ᱱᱚᱜᱼᱚᱭ ᱱᱚᱝᱠᱟᱱ ᱫᱤᱱ ᱵᱚᱱ ᱧᱮᱞ ᱧᱟᱢ ᱟᱠᱟᱫᱼᱟ ᱡᱮ ᱛᱮᱦᱮᱧ ᱡᱤᱭᱚᱱ ᱠᱤᱰᱱᱤ ᱠᱮᱭᱟᱨ, ᱡᱟᱦᱟᱸ ᱫᱚ ᱥᱳᱥᱟᱞ ᱢᱤᱰᱤᱭᱟ ᱨᱮ ᱦᱩᱞᱞᱟᱹ ᱪᱟᱢᱠᱟ ᱠᱟᱛᱮ ᱱᱚᱣᱟ ᱫᱤᱥᱚᱢ ᱠᱷᱚᱱ ᱯᱟᱨᱚᱢ ᱱᱮᱯᱟᱞ, ᱵᱟᱝᱞᱟᱫᱮᱥ ᱦᱟᱹᱵᱤᱡ ᱱᱚᱣᱟ ᱨᱮᱱᱟᱜ ᱠᱷᱚᱵᱚᱨ ᱯᱟᱥᱱᱟᱣ ᱪᱟᱞᱟᱜ ᱠᱟᱱᱟ᱾ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ ᱟᱵᱚ ᱠᱚ ᱞᱟᱹᱜᱤᱫ᱾ ᱟᱨ ᱩᱱᱟᱹᱜ ᱜᱟᱱ ᱟᱥᱤᱥ, ᱩᱱᱟᱹᱜ ᱜᱟᱱ ᱟᱥᱤᱨᱵᱟᱫᱽ ᱪᱟᱸᱫᱚ ᱵᱚᱸᱜᱟ ᱛᱮᱦᱮᱧ ᱱᱚᱣᱟ ᱟᱹᱛᱩᱭ ᱪᱟᱞᱟᱜ ᱠᱟᱱᱟ, ᱡᱮ ᱛᱮᱦᱮᱧ ᱱᱚᱣᱟ ᱤᱫᱤᱛᱮ ᱛᱤᱱᱟᱹᱜ ᱜᱟᱱ ᱨᱳᱜᱽ ᱟᱡᱟᱨ ᱦᱚᱲ ᱥᱮ ᱡᱟᱦᱟᱸ ᱫᱚ ᱴᱟᱠᱟ ᱯᱩᱭᱥᱟᱹ ᱛᱟᱦᱮᱱ ᱛᱩᱞᱩᱡ ᱦᱚᱸ ᱨᱳᱜᱽ ᱟᱡᱟᱨ ᱛᱟᱦᱮᱱ ᱠᱷᱟᱱ ᱴᱟᱠᱟ ᱯᱩᱭᱥᱟᱹ ᱫᱚ ᱡᱟᱦᱟᱱ ᱠᱟᱹᱢᱤ ᱨᱮᱱᱟᱜ ᱦᱚᱸ ᱵᱟᱝ ᱠᱟᱱᱟ᱾ ᱛᱚ ᱩᱱᱟᱹᱜ ᱜᱟᱱ ᱪᱟᱸᱫᱚ ᱵᱚᱸᱜᱟ ᱦᱟᱜ ᱟᱥᱤᱥ ᱵᱚ ᱢᱮᱱ, ᱩᱱᱠᱤᱱᱟᱜ ᱟᱥᱤᱥ ᱛᱮ ᱟᱵᱚᱨᱮᱱ ᱜᱚᱢᱠᱮ ᱥᱩᱱᱫᱚᱨ ᱢᱳᱦᱚᱱ ᱦᱮᱢᱵᱨᱚᱢ ᱛᱤᱠᱤᱱᱟᱜ ᱛᱤ ᱛᱮ ᱩᱱᱟᱹᱜ ᱜᱟᱱ ᱦᱚᱲ ᱠᱚ ᱵᱮᱥᱚᱜ ᱠᱟᱱᱟ, ᱚᱱᱟ ᱟᱹᱰᱤ ᱜᱟᱱ ᱠᱚᱯᱟᱲᱟᱱ ᱦᱚᱲ ᱵᱚ ᱢᱚᱱᱮᱜᱼᱟ ᱡᱮ ᱟᱵᱚᱣᱟᱜ ᱥᱚᱢᱯᱚᱨᱠ ᱨᱮ, ᱟᱵᱚᱣᱟᱜ ᱥᱚᱢᱵᱚᱱᱫᱷ ᱨᱮ ᱱᱚᱝᱠᱟᱱ ᱦᱚᱲ ᱢᱮᱱᱟᱜ ᱟᱠᱟᱫᱮᱭᱟ᱾ ᱛᱚ ᱚᱱᱟ ᱞᱟᱹᱜᱤᱫ ᱛᱮᱦᱮᱧ ᱱᱚᱜᱼᱚ ᱱᱚᱝᱠᱟ ᱱᱚᱣᱟ ᱨᱮᱭᱟᱜ ᱮᱱᱤᱵᱷᱟᱨᱥᱟᱨᱤ ᱨᱮ ᱟᱵᱚ ᱠᱟᱞᱪᱟᱨᱟᱞ ᱯᱨᱳᱜᱨᱟᱢ ᱚᱨᱜᱟᱱᱟᱭᱤᱡᱽ ᱟᱠᱟᱱᱟ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱛᱮᱦᱮᱧ ᱱᱚᱣᱟ ᱯᱨᱳᱜᱨᱟᱢ ᱨᱮ ᱟᱞᱮ ᱞᱮ ᱥᱮᱴᱮᱨ ᱟᱠᱟᱱᱟ᱾ ᱟᱨ ᱚᱱᱟ ᱥᱟᱶᱛᱮ ᱩᱱᱟᱹᱜ ᱨᱟᱵᱟᱝ ᱠᱟᱱ ᱨᱮᱦᱚᱸ ᱨᱟᱹᱥᱠᱟᱹ ᱫᱚ ᱢᱚᱱᱮ ᱵᱷᱤᱛᱟᱹᱨ ᱨᱮ ᱟᱹᱰᱤ ᱜᱟᱱ ᱢᱮᱱᱟᱜ ᱟᱠᱟᱫ ᱜᱮᱭᱟ᱾ ᱪᱤᱠᱟᱹᱛᱮ ᱩᱱᱟᱹᱜ ᱨᱟᱵᱟᱝ ᱛᱩᱞᱩᱡ ᱦᱚᱸ ᱠᱚᱢᱚᱞ ᱯᱚᱴᱚᱢ ᱟᱛᱮ ᱦᱚᱸ ᱱᱚᱜᱼᱚᱭ ᱵᱚ ᱥᱮᱴᱮᱨ ᱟᱠᱟᱱ ᱜᱮᱭᱟ ᱟᱨ ᱟᱵᱚ ᱥᱟᱱᱟᱢ ᱟᱵᱚᱣᱟᱜ ᱨᱟᱹᱥᱠᱟᱹ ᱨᱟᱥᱟ ᱪᱮᱯᱮᱡ ᱞᱟᱹᱜᱤᱫ ᱛᱮ ᱥᱟᱱᱟᱢ ᱢᱮᱱᱟᱜ ᱟᱠᱟᱫ ᱵᱚᱱ ᱜᱮᱭᱟ᱾ ᱛᱚ ᱵᱟᱹᱲᱛᱤ ᱠᱟᱛᱷᱟ ᱵᱟᱝ ᱢᱮᱱ ᱠᱟᱛᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ, ᱡᱚᱦᱟᱨ᱾ ᱢᱟ ᱮᱱᱠᱷᱟᱱ ᱫᱚᱲᱦᱟ ᱞᱤᱧ ᱨᱚᱲᱟ᱾ ᱛᱚᱵᱮ ᱫᱮᱞᱟᱵᱚᱱ ᱱᱤᱭᱟᱹ ᱚᱠᱛᱚ ᱨᱮᱜᱮ ᱛᱮᱦᱮᱧ ᱡᱟᱦᱟᱸ ᱛᱤᱱᱟᱹᱜ ᱱᱮᱣᱛᱟ ᱯᱮᱲᱟ ᱠᱚ ᱛᱟᱦᱮᱸ ᱠᱟᱱ ᱛᱟᱵᱚᱱᱟ, ᱢᱮᱱᱫᱚ ᱦᱩᱭᱩᱜ ᱠᱟᱱᱟ ᱟᱵᱚᱨᱮᱱ ᱟᱨᱴᱤᱥᱴ ᱠᱚ, ᱩᱱᱠᱩ ᱥᱮᱴᱮᱨ ᱢᱮᱱᱟᱜ ᱟᱠᱟᱫ ᱠᱚ, ᱩᱱᱠᱩ ᱠᱚ ᱱᱚᱣᱟ ᱩᱥᱩᱞ ᱯᱤᱸᱰᱟᱹ ᱫᱚᱵᱚᱱ ᱥᱩᱛᱩᱜ ᱟᱹᱜᱩ ᱧᱚᱜ ᱠᱚᱣᱟ᱾ ᱛᱟᱯᱚᱨᱮ ᱩᱱᱠᱩᱣᱟᱜ ᱯᱟᱨᱯᱷᱚᱨᱢᱮᱱᱥ ᱠᱚᱵᱚᱱ ᱧᱮᱞᱟ, ᱴᱷᱤᱠ ᱜᱮᱭᱟ? ᱛᱚᱵᱮ ᱫᱮᱞᱟᱵᱚᱱ ᱚᱠᱛᱚ ᱵᱟᱝ ᱵᱤᱞᱚᱢ ᱠᱟᱛᱮ ᱱᱚᱣᱟ ᱩᱥᱩᱞ ᱯᱤᱸᱰᱟᱹ ᱛᱮ ᱱᱤᱛᱚᱜ ᱤᱧ ᱥᱩᱛᱩᱜ ᱟᱹᱜᱩ ᱠᱤᱱᱟ ᱢᱤᱥᱴᱟᱨ ᱞᱚᱠᱷᱚᱱ ᱥᱚᱨᱮᱱ᱾ ᱢᱤᱫ ᱟᱹᱫᱤᱵᱟᱹᱥᱤ ᱤᱱᱰᱟᱥᱴᱨᱤ ᱨᱮ ᱢᱤᱫᱴᱟᱝ ᱧᱩᱛᱩᱢᱟᱱ ᱦᱤᱨᱳ, ᱥᱟᱨᱟ ᱵᱷᱟᱨᱚᱛ ᱵᱚᱨᱥᱚ ᱨᱮ ᱦᱩᱞᱟᱹ ᱪᱟᱢᱠᱟ ᱟᱠᱟᱫ ᱠᱤᱱ ᱢᱤᱥᱴᱟᱨ ᱞᱚᱠᱷᱚᱱ ᱥᱚᱨᱮᱱ ᱱᱚᱣᱟ ᱩᱥᱩᱞ ᱯᱤᱸᱰᱟᱹ ᱛᱮᱠᱤᱱ ᱥᱩᱛᱩᱜ ᱟᱹᱜᱩ ᱠᱤᱱᱟ᱾ ᱟᱹᱰᱤ ᱟᱹᱰᱤ ᱥᱟᱨᱦᱟᱣ ᱫᱟᱫᱟ ᱞᱚᱠᱷᱚᱱ ᱥᱚᱨᱮᱱ᱾ ᱤᱱᱟᱹ ᱯᱚᱨᱮ ᱛᱮ ᱥᱩᱛᱩᱜ ᱟᱹᱜᱩ ᱠᱤᱱᱟ ᱱᱚᱣᱟ ᱩᱥᱩᱞ ᱯᱤᱸᱰᱟᱹ ᱛᱮ ᱢᱤᱥᱴᱟᱨ ᱥᱟᱹᱜᱩᱱ ᱥᱤᱝᱜᱟᱨ ᱦᱟᱸᱥᱫᱟ᱾ ᱟᱨ ᱱᱩᱭ ᱦᱚᱸ ᱡᱚᱛᱚ ᱦᱚᱲ ᱯᱮ ᱵᱟᱲᱟᱭ ᱟᱠᱟᱫᱮᱭᱟ, ᱟᱹᱰᱤ ᱠᱚᱢ ᱮᱡᱽ ᱨᱮ, ᱠᱚᱢ ᱮᱡᱽ ᱠᱷᱚᱱ ᱱᱚᱣᱟ ᱟᱞᱵᱟᱢ ᱞᱟᱭᱤᱱ ᱢᱮᱱᱫᱚ ᱟᱵᱚᱣᱟᱜ ᱤᱱᱰᱟᱥᱴᱨᱤ ᱞᱟᱭᱤᱱ ᱨᱮᱠᱤᱱ ᱞᱮᱵᱮᱫ ᱟᱠᱟᱫ ᱛᱟᱦᱮᱱᱟ, ᱱᱤᱛᱚᱜ ᱫᱷᱟᱹᱵᱤᱡ ᱛᱮ ᱢᱮᱱᱟᱜ ᱟᱠᱟᱫ ᱠᱤᱱᱟ᱾ ᱟᱨ ᱱᱩᱠᱤᱱ ᱦᱩᱭᱩᱜ ᱠᱟᱱᱟ ᱠᱤᱱ ᱢᱤᱥᱴᱟᱨ ᱥᱟᱹᱜᱩᱱ ᱥᱤᱝᱜᱟᱨ ᱦᱟᱸᱥᱫᱟ᱾ ᱛᱚᱵᱮ ᱢᱤᱫᱴᱟᱝ ᱡᱳᱨᱫᱟᱨ ᱛᱤ ᱛᱷᱟᱭᱚ ᱦᱩᱭᱩᱜ ᱢᱟ ᱱᱩᱠᱤᱱ ᱞᱟᱜᱟᱛᱮ ᱢᱤᱫᱴᱟᱝ, ᱥᱟᱹᱜᱩᱱ ᱥᱤᱝᱜᱟᱨ ᱦᱟᱸᱥᱫᱟ᱾ ᱛᱟᱨᱯᱚᱨᱮ ᱤᱱᱟᱹ ᱥᱟᱶ ᱥᱟᱶᱛᱮ ᱛᱚᱸᱜᱮ ᱨᱮ ᱱᱚᱣᱟ ᱩᱥᱩᱞ ᱯᱤᱸᱰᱟᱹ ᱛᱤᱧ ᱥᱩᱛᱩᱜ ᱟᱹᱜᱩ ᱠᱤᱱᱟ᱾ ᱜᱚᱢᱠᱮ ᱛᱟᱹᱠᱤᱱᱤᱧ ᱱᱮᱦᱚᱨ ᱠᱤᱱᱟ, ᱥᱟᱨ ᱛᱟᱹᱠᱤᱱ᱾ ᱵᱟᱦᱟ ᱛᱷᱩᱯᱱᱟᱹ ᱮᱢ ᱠᱟᱛᱮ ᱠᱤᱱ ᱥᱟᱹᱜᱩᱱ ᱫᱟᱨᱟᱢ ᱠᱤᱱᱟ ᱱᱚᱣᱟ ᱡᱟᱦᱟᱸ ᱡᱤᱭᱚᱱ ᱠᱤᱰᱱᱤ ᱠᱮᱭᱟᱨ ᱛᱚᱨᱚᱯ ᱥᱮᱫ ᱠᱷᱚᱱ ᱡᱟᱦᱟᱸ ᱩᱱᱟᱹᱜ ᱱᱟᱯᱟᱭ ᱯᱨᱳᱜᱨᱟᱢ ᱦᱩᱭᱩᱜ ᱠᱟᱱᱟ, ᱚᱱᱟᱨᱮ ᱥᱟᱨᱦᱟᱣ ᱫᱟᱨᱟᱢ ᱞᱟᱜᱟᱱ ᱛᱮ ᱢᱤᱥᱴᱟᱨ ᱜᱚᱢᱠᱮ ᱛᱟᱹᱠᱤᱱ ᱞᱤᱧ ᱱᱮᱦᱚᱨ ᱠᱟᱱᱟ, ᱵᱟᱦᱟ ᱛᱷᱩᱯᱱᱟᱹ ᱮᱢ ᱠᱟᱛᱮ ᱠᱤᱱ ᱥᱟᱹᱜᱩᱱ ᱫᱟᱨᱟᱢ ᱠᱤᱱᱟ᱾ ᱢᱤᱥᱴᱟᱨ ᱞᱚᱠᱷᱚᱱ ᱥᱚᱨᱮᱱ᱾ ᱟᱨ ᱥᱟᱶᱨᱮ ᱢᱮᱱᱟᱜ ᱠᱤᱱᱟ ᱢᱤᱥᱴᱟᱨ ᱥᱟᱹᱜᱩᱱ ᱥᱤᱸᱜᱟᱹᱲ ᱦᱟᱸᱥᱫᱟ, ᱩᱱᱠᱤᱱ ᱦᱚᱸ ᱜᱚᱢᱠᱮ ᱛᱟᱹᱠᱤᱱ ᱤᱧ ᱱᱮᱦᱚᱨ ᱠᱤᱱᱟ, ᱵᱟᱦᱟ ᱛᱷᱩᱯᱱᱟᱹ ᱮᱢ ᱠᱟᱛᱮ ᱠᱤᱱ ᱥᱟᱹᱜᱩᱱ ᱫᱟᱨᱟᱢ ᱠᱤᱱᱟ᱾ ᱛᱚ, ᱟᱯᱮ ᱱᱟᱥᱮ᱾ ᱱᱩᱠᱤᱱ ᱵᱚᱱ ᱧᱮᱞᱮᱫ ᱠᱤᱱ ᱜᱮᱭᱟ, ᱱᱩᱠᱤᱱ ᱫᱚ ᱥᱟᱱᱛᱟᱲᱤ ᱤᱱᱰᱟᱥᱴᱨᱤ ᱨᱤᱱ ᱥᱩᱯᱟᱨ ᱠᱷᱚᱱ ᱥᱩᱯᱟᱨ ᱦᱤᱨᱳ ᱞᱟᱠᱷᱟᱱ ᱥᱚᱨᱮᱱ ᱜᱚᱢᱠᱮ ᱛᱟᱹᱠᱤᱱ᱾ ᱡᱟᱦᱟᱸ ᱞᱮᱠᱟ ᱦᱤᱱᱫᱤ ᱤᱱᱰᱟᱥᱴᱨᱤ ᱨᱮ ᱚᱢᱤᱛᱟᱵᱷ ᱵᱚᱪᱪᱚᱱ ᱛᱤᱠᱤᱱ, ᱱᱚᱝᱠᱟ ᱜᱮ ᱥᱟᱱᱛᱟᱲᱤ ᱤᱱᱰᱟᱥᱴᱨᱤ ᱨᱮ ᱢᱮᱱᱟᱜ ᱠᱟᱫ ᱠᱤᱱᱟ ᱱᱩᱠᱤᱱ ᱦᱟᱸᱜ ᱞᱟᱠᱷᱟᱱ ᱥᱚᱨᱮᱱ, ᱞᱟᱠᱷᱟᱱ ᱥᱚᱨᱮᱱ ᱥᱟᱱᱛᱟᱲᱤ ᱤᱱᱰᱟᱥᱴᱨᱤ ᱨᱮ ᱥᱟᱶᱛᱮ ᱢᱮᱱᱟᱜ ᱠᱟᱫ ᱠᱤᱱᱟ ᱱᱩᱠᱤᱱ ᱟᱵᱚᱨᱮᱱ ᱥᱩᱯᱟᱨ ᱥᱴᱟᱨ ᱦᱤᱨᱳ ᱱᱩᱠᱤᱱ ᱥᱟᱹᱜᱩᱱ ᱥᱤᱸᱜᱟᱹᱲ ᱦᱟᱸᱥᱫᱟ᱾ ᱱᱚᱰᱮ ᱠᱤᱱ ᱥᱮᱴᱮᱨ ᱟᱠᱟᱱᱟ ᱟᱵᱚ ᱠᱚ ᱛᱟᱞᱟᱨᱮ᱾ ᱱᱤᱛᱚᱜ ᱜᱩᱨᱩ ᱜᱚᱢᱠᱮ ᱴᱷᱮᱱ ᱫᱷᱩᱯ ᱫᱷᱩᱬᱟᱹ ᱠᱤᱱ ᱟᱛᱟᱨᱮᱜᱼᱟ᱾ ᱤᱱᱟᱹ ᱛᱟᱭᱚᱢ ᱛᱮ ᱟᱠᱚᱣᱟᱜ ᱠᱷᱮᱞ ᱵᱚᱱ ᱧᱮᱞ ᱛᱟᱠᱚᱣᱟ᱾ ᱟᱫᱚ ᱢᱟ ᱡᱳᱨᱫᱟᱨ ᱛᱷᱟᱭᱚ ᱟᱛᱮ ᱵᱚᱱ ᱥᱟᱨᱦᱟᱣ ᱠᱤᱱᱟ, ᱡᱳᱨᱫᱟᱨ ᱛᱷᱟᱭᱚ ᱟᱛᱮ ᱵᱚᱱ ᱥᱟᱨᱦᱟᱣ ᱠᱤᱱᱟ᱾ ᱟᱨ ᱱᱩᱠᱤᱱ ᱟᱭᱢᱟ ᱦᱤᱨᱳᱭᱤᱱ ᱠᱤᱱ ᱟᱹᱜᱩ ᱟᱠᱟᱫ ᱠᱚᱣᱟ, ᱱᱤᱛᱚᱜ ᱢᱤᱫ ᱱᱚᱰᱮ ᱠᱷᱟᱱ ᱠᱤᱱ ᱥᱚᱫᱚᱨ ᱠᱚᱣᱟ ᱱᱟᱦᱟᱜ᱾ ᱦᱚᱸ, ᱴᱷᱤᱠ ᱜᱮᱭᱟ, ᱵᱷᱟᱥᱚᱱ ᱞᱟᱹᱭ ᱦᱚᱪᱚᱭᱟ, ᱟᱨ ᱵᱟᱨ ᱯᱚᱫ ᱠᱟᱛᱷᱟ ᱵᱚ ᱞᱟᱹᱭ ᱦᱚᱪᱚ ᱠᱤᱱᱟ, ᱪᱤᱱᱛᱟᱹ ᱵᱟᱝᱟ᱾ ᱦᱮᱞᱳ, ᱱᱚᱣᱟ ᱛᱚᱸᱜᱮ ᱛᱮᱜᱮ ᱟᱨᱦᱚᱸ ᱱᱚᱣᱟ ᱩᱥᱩᱞ ᱯᱤᱸᱰᱟᱹ ᱛᱤᱧ ᱥᱩᱛᱩᱜ ᱟᱹᱜᱩ ᱠᱚᱣᱟ, ᱡᱟᱦᱟᱸᱭ ᱟᱨᱴᱤᱥᱴ ᱟᱵᱚ ᱠᱚ ᱥᱟᱢᱟᱝ ᱨᱮ ᱥᱮᱴᱮᱨ ᱢᱮᱱᱟᱜ ᱟᱠᱟᱫ ᱠᱚᱣᱟ᱾ ᱱᱚᱛᱮ ᱦᱚᱸ ᱵᱚᱸᱜᱟ ᱵᱩᱨᱩ ᱪᱟᱹᱞᱩ ᱠᱚᱜᱼᱟ ᱟᱨ ᱱᱚᱛᱮ ᱦᱚᱦᱚ ᱵᱚᱱ ᱦᱚᱦᱚ ᱤᱫᱤᱭᱟᱠᱚᱣᱟ, ᱪᱮᱫᱟᱜ ᱥᱮ ᱚᱠᱛᱚ ᱵᱤᱞᱚᱢᱚᱜ ᱠᱟᱱᱟ ᱟᱹᱰᱤ ᱜᱟᱱ ᱜᱮ᱾ ᱛᱚ ᱱᱤᱛᱚᱜ ᱱᱚᱣᱟ ᱩᱥᱩᱞ ᱯᱤᱸᱰᱟᱹ ᱛᱤᱧ ᱥᱩᱛᱩᱜ ᱟᱹᱜᱩ ᱠᱤᱱᱟ, ᱡᱟᱦᱟᱸᱭ ᱠᱤ ᱟᱞᱵᱟᱢ ᱤᱱᱰᱟᱥᱴᱨᱤ ᱨᱮ ᱟᱨ ᱵᱟᱝᱠᱷᱟᱱ ᱫᱚ ᱡᱟᱦᱟᱸ ᱛᱤᱱᱟᱹᱜ ᱜᱮ ᱥᱚᱨᱴ ᱯᱷᱤᱞᱢ ᱱᱤᱛᱚᱜᱟᱜ ᱫᱤᱱ ᱨᱮᱵᱚᱱ ᱧᱮᱞᱮᱜᱼᱟ, ᱡᱟᱦᱟᱸᱭ ᱠᱤ ᱟᱭᱳ ᱵᱟᱵᱟ ᱨᱩᱯ ᱨᱮ ᱟᱨ ᱵᱟᱝᱠᱷᱟᱱ ᱫᱟᱫᱟ ᱦᱤᱞᱤ ᱨᱩᱯ ᱨᱮ ᱡᱟᱦᱟᱸᱭ ᱵᱚᱱ ᱧᱮᱞ ᱫᱟᱲᱮᱭᱟᱠᱤᱱ ᱠᱟᱱᱟ, ᱛᱚ ᱩᱱᱠᱤᱱ ᱜᱮ ᱱᱚᱣᱟ ᱩᱥᱩᱞ ᱯᱤᱸᱰᱟᱹ ᱛᱤᱧ ᱥᱩᱛᱩᱜ ᱟᱹᱜᱩ ᱠᱤᱱᱟ ᱢᱤᱥᱴᱟᱨ ᱪᱟᱸᱫᱩ ᱥᱚᱨᱮᱱ᱾ ᱛᱚ ᱩᱱᱠᱤᱱ ᱞᱮᱠᱟᱛᱮ ᱢᱤᱫᱴᱟᱝ ᱡᱳᱨᱫᱟᱨ ᱛᱤ ᱛᱮ ᱦᱩᱭᱩᱜ ᱠᱟᱱᱟ ᱢᱤᱥᱴᱟᱨ ᱪᱟᱸᱫᱩ ᱥᱚᱨᱮᱱ, ᱥᱟᱶ ᱥᱟᱶᱛᱮ ᱟᱹᱠᱤᱱᱤᱡ ᱢᱤᱥᱮᱥ ᱡᱟᱦᱟᱸᱭ ᱜᱮ ᱦᱩᱭᱩᱜ ᱠᱟᱱᱟ ᱠᱤᱱ ᱢᱤᱥ ᱚᱧᱡᱚᱞᱤ ᱥᱚᱨᱮᱱ᱾ ᱛᱚ ᱩᱱᱠᱤᱱ ᱞᱮᱠᱟᱛᱮ ᱢᱤᱫᱴᱟᱝ ᱡᱳᱨᱫᱟᱨ ᱛᱤ ᱦᱩᱭᱩᱜ ᱢᱟ᱾ ᱡᱳᱨᱫᱟᱨ ᱛᱤ ᱛᱷᱟᱭᱚ ᱠᱟᱛᱮ ᱵᱚᱱ ᱥᱟᱨᱦᱟᱣ ᱠᱤᱱ ᱢᱟ ᱢᱤᱥᱴᱟᱨ, ᱥᱚᱨᱤ, ᱢᱤᱥ ᱚᱧᱡᱚᱞᱤ ᱥᱚᱨᱮᱱ᱾ ᱟᱹᱰᱤ ᱩᱥᱟᱹᱨᱟ ᱥᱟᱺᱦᱤᱡ ᱜᱚᱢᱠᱮ ᱛᱟᱹᱠᱤᱱ ᱞᱤᱧ ᱱᱮᱦᱚᱨ ᱠᱤᱱᱟ, ᱵᱟᱦᱟ ᱛᱷᱩᱯᱱᱟᱹ ᱮᱢ ᱠᱟᱛᱮ ᱠᱤᱱ ᱥᱟᱨᱦᱟᱣ ᱠᱤᱱᱟ᱾ ᱟᱹᱰᱤ ᱟᱹᱰᱤ ᱥᱟᱨᱦᱟᱣ᱾ ᱡᱟᱦᱳ, ᱛᱮᱦᱮᱧᱟᱜ ᱚᱠᱛᱚ ᱨᱮ ᱟᱹᱠᱤᱱᱟᱜ ᱫᱟᱢᱟᱱ ᱥᱚᱢᱚᱭ ᱱᱚᱣᱟ ᱡᱟᱭᱜᱟ ᱨᱮᱠᱤᱱ ᱮᱢᱮᱜᱼᱟ, ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱠᱚᱣᱟ, ᱥᱟᱱᱟᱢ ᱦᱚᱲ ᱠᱚ ᱮᱢᱮᱜᱼᱟ᱾ ᱚᱱᱟ ᱠᱷᱟᱹᱛᱤᱨ ᱛᱮ ᱜᱚᱢᱠᱮ ᱛᱟᱹᱠᱤᱱ ᱞᱤᱧ, ᱫᱟᱫᱟ ᱛᱟᱹᱠᱤᱱ ᱱᱚᱰᱮ ᱵᱤᱱ ᱛᱟᱦᱮᱱᱟ, ᱞᱚᱠᱷᱚᱱ ᱫᱟ, ᱥᱴᱮᱡ ᱨᱮᱵᱤᱱ ᱛᱟᱦᱮᱱᱟ᱾ ᱛᱟᱨᱯᱚᱨᱮ ᱤᱱᱟᱹ ᱥᱟᱶ ᱥᱟᱶᱛᱮ ᱱᱚᱣᱟ ᱩᱥᱩᱞ ᱯᱤᱸᱰᱟᱹ ᱛᱤᱧ ᱥᱩᱛᱟᱹᱣ ᱠᱤᱱᱟ ᱢᱤᱥ ᱯᱩᱡᱟ ᱢᱩᱨᱢᱩ, ᱡᱟᱦᱟᱸᱭ ᱠᱤ ᱟᱹᱰᱤ ᱠᱚᱢ ᱫᱤᱱ ᱨᱮ ᱟᱹᱠᱤᱱᱟᱜ ᱧᱩᱛᱩᱢ ᱠᱤᱱ ᱠᱟᱢᱟᱣ ᱠᱟᱜᱼᱟ, ᱢᱤᱥ ᱯᱩᱡᱟ ᱢᱩᱨᱢᱩ᱾ ᱱᱚᱣᱟ ᱩᱥᱩᱞ ᱯᱤᱸᱰᱟᱹ ᱛᱤᱧ ᱥᱩᱛᱩᱜ ᱟᱹᱜᱩ ᱠᱤᱱᱟ ᱢᱤᱥ ᱯᱩᱡᱟ ᱢᱩᱨᱢᱩ᱾ ᱤᱱᱟᱹ ᱥᱟᱶᱛᱮ ᱟᱨ ᱢᱤᱫᱴᱟᱝ ᱚᱱᱠᱟᱜᱮ ᱦᱤᱨᱳᱭᱤᱱ ᱢᱮᱱᱟᱭᱟ, ᱱᱤᱛᱚᱜ ᱜᱮ ᱨᱤᱥᱮᱱᱴᱞᱤ ᱱᱟᱣᱟ ᱜᱮ ᱞᱚᱧᱪ ᱟᱠᱟᱱᱟᱭ ᱱᱚᱣᱟ ᱟᱵᱚᱣᱟᱜ ᱥᱟᱱᱛᱟᱲᱤ ᱤᱱᱰᱟᱥᱴᱨᱤ ᱛᱮ, ᱩᱱᱤ ᱦᱚᱸ ᱯᱩᱡᱟ ᱥᱚᱨᱮᱱ᱾ ᱩᱱᱠᱤᱱ ᱫᱚ ᱢᱩᱨᱢᱩ ᱫᱚ ᱵᱟᱝᱟ, ᱯᱩᱡᱟ ᱥᱚᱨᱮᱱ᱾ ᱛᱚ ᱱᱚᱛᱮ ᱨᱮ ᱢᱮᱱᱟᱜ ᱠᱤᱱᱟ ᱢᱤᱥ ᱯᱩᱡᱟ ᱢᱩᱨᱢᱩ, ᱱᱩᱠᱤᱱ ᱞᱟᱹᱜᱤᱫ ᱫᱚ ᱢᱤᱫᱴᱟᱝ ᱡᱳᱨᱫᱟᱨ ᱛᱤ ᱛᱷᱟᱭᱚ ᱦᱩᱭᱩᱜ ᱢᱟ᱾ ᱡᱳᱨᱥᱳᱨ ᱠᱟᱹᱴᱤᱡ, ᱱᱟᱥᱮᱱᱟᱜ ᱦᱚᱸ ᱟᱹᱰᱤ ᱞᱮᱡᱤ ᱞᱮᱡᱤ ᱫᱚ, ᱟᱹᱰᱤ ᱫᱩᱨᱵᱚᱞ ᱜᱮ, ᱪᱮᱫ ᱤᱧ ᱢᱮᱱᱟ ᱟᱫᱚ᱾ ᱛᱚᱵᱮ ᱱᱚᱛᱮ ᱦᱤᱡᱩᱜᱼᱟᱭ, ᱤᱱᱟᱹ ᱯᱚᱨᱮᱛᱮ ᱢᱤᱥ ᱯᱩᱡᱟ ᱥᱚᱨᱮᱱ᱾ ᱟᱨ ᱥᱟᱶ ᱥᱟᱶᱛᱮ ᱟᱹᱰᱤ ᱥᱟᱺᱜᱤᱧ ᱫᱤᱥᱚᱢ ᱠᱷᱚᱱ ᱥᱩᱛᱩᱜ ᱥᱚᱦᱚᱨ ᱥᱮᱴᱮᱨ ᱟᱠᱟᱱᱟᱭ, ᱥᱚᱨᱤ, ᱥᱩᱛᱩᱜ ᱫᱚ ᱵᱟᱝᱟ, ᱥᱚᱦᱚᱨ ᱥᱮᱴᱮᱨ ᱟᱠᱟᱱᱟ ᱠᱤᱱ᱾ ᱩᱱᱠᱤᱱ ᱦᱚᱸ ᱢᱤᱫ ᱟᱨᱴᱤᱥᱴ ᱜᱮ, ᱩᱱᱠᱤᱱ ᱦᱚᱸ ᱱᱟᱣᱟ ᱱᱟᱣᱟ ᱟᱵᱚ ᱟᱞᱵᱟᱢ ᱤᱱᱰᱟᱥᱴᱨᱤ ᱛᱮᱠᱤᱱ ᱥᱮᱴᱮᱨ ᱟᱠᱟᱱᱟ᱾ ᱟᱨ ᱩᱱᱠᱤᱱ ᱜᱮ ᱱᱚᱣᱟ ᱩᱥᱩᱞ ᱯᱤᱸᱰᱟᱹ ᱛᱤᱧ ᱥᱩᱛᱩᱜ ᱠᱟᱱᱟ, ᱢᱤᱥ ᱨᱩᱯᱟ ᱥᱚᱨᱮᱱ᱾ ᱢᱤᱥ ᱨᱩᱯᱟ ᱥᱚᱨᱮᱱ᱾ ᱥᱩᱛᱩᱜ ᱟᱹᱜᱩ ᱠᱤᱱᱟ ᱱᱚᱣᱟ ᱩᱥᱩᱞ ᱯᱤᱸᱰᱟᱹ ᱛᱮ, ᱟᱹᱰᱤ ᱩᱥᱟᱹᱨᱟ ᱥᱟᱺᱦᱤᱡ ᱠᱤᱱ ᱦᱤᱡᱩᱜᱼᱟ ᱢᱤᱥ ᱨᱩᱯᱟ ᱥᱚᱨᱮᱱ᱾ ᱛᱚ ᱱᱩᱠᱤᱱ ᱞᱟᱹᱜᱤᱫ ᱫᱚ ᱢᱤᱫᱴᱟᱝ ᱡᱳᱨᱫᱟᱨ ᱛᱤ ᱛᱷᱟᱭᱚ ᱦᱩᱭᱩᱜ ᱢᱟ᱾ ᱛᱚ ᱥᱟᱱᱟᱢ ᱡᱟᱦᱟᱸ ᱛᱤᱱᱟᱹᱜ ᱟᱨᱴᱤᱥᱴ ᱡᱚᱛᱚ ᱠᱚ ᱥᱮᱴᱮᱨᱮᱱᱟ᱾ ᱟᱨ ᱥᱟᱶᱛᱮ ᱟᱨ ᱢᱤᱫ ᱦᱚᱲ ᱫᱚ ᱵᱟᱹᱧ ᱥᱩᱛᱩᱜ ᱟᱹᱜᱩᱭᱟ, ᱚᱞᱨᱮᱰᱤ ᱤᱧ ᱫᱚ, ᱢᱟᱱᱮ, ᱚᱞᱨᱮᱰᱤ ᱩᱱᱤ ᱫᱚᱭ ᱥᱩᱛᱩᱜ ᱠᱟᱛᱮ ᱥᱮᱴᱮᱨ ᱟᱠᱟᱱᱟ ᱱᱚᱣᱟ ᱩᱥᱩᱞ ᱯᱤᱸᱰᱟᱹ ᱨᱮᱜᱮ᱾ ᱟᱨ ᱩᱱᱤ ᱫᱚ ᱚᱠᱚᱭ ᱦᱚᱸ ᱵᱟᱝᱟ, ᱤᱧ ᱜᱮ᱾ ᱦᱳᱭ, ᱱᱩᱠᱤᱱ ᱥᱤᱵᱚᱱ ᱢᱟᱱᱰᱤ, ᱱᱩᱠᱤᱱ ᱯᱷᱤᱞᱢ ᱤᱱᱰᱟᱥᱴᱨᱤ ᱨᱤᱱ ᱰᱟᱭᱨᱮᱠᱴᱚᱨ, ᱱᱩᱠᱤᱱ ᱦᱚᱸ ᱞᱮ ᱥᱟᱹᱜᱩᱱ ᱫᱟᱨᱟᱢᱮᱫ ᱠᱤᱱᱟ ᱵᱚᱱ ᱱᱚᱣᱟ ᱡᱤᱭᱚᱱ ᱠᱤᱰᱱᱤ ᱠᱮᱭᱟᱨ ᱛᱮ᱾ ᱢᱟᱹᱭ ᱵᱤᱴᱤ, ᱟᱹᱵᱤᱱᱟᱜ ᱱᱮᱦᱚᱨ ᱛᱟᱵᱤᱱ ᱥᱮᱴᱮᱨᱟ ᱩᱥᱟᱹᱨᱟ᱾ ᱱᱩᱠᱤᱱ ᱫᱚ ᱡᱟᱦᱳ, ᱱᱚᱜᱼᱚᱭ ᱵᱟᱨᱭᱟ ᱯᱮᱭᱟ ᱠᱟᱹᱢᱤ ᱦᱚᱨᱟ ᱵᱚᱱ ᱜᱚᱜ ᱦᱚᱪᱚ ᱟᱠᱟᱫ ᱠᱤᱱᱟ, ᱟᱫᱚ ᱚᱱᱟ ᱦᱚᱸᱠᱤᱱ ᱜᱚᱜ ᱫᱟᱲᱮᱭᱟᱜ ᱠᱟᱱ ᱜᱮᱭᱟ᱾ ᱪᱮᱠᱟᱛᱮ ᱱᱩᱠᱤᱱ ᱫᱚ ᱜᱚᱜ ᱯᱟᱹᱨᱠᱟᱹᱣ ᱦᱚᱲ ᱠᱟᱱᱟ ᱠᱤᱱ᱾ ᱥᱟᱭ ᱥᱟᱭ ᱥᱟᱨᱦᱟᱣ, ᱡᱳᱨᱫᱟᱨ ᱛᱷᱟᱭᱚ ᱟᱛᱮ ᱵᱚᱱ ᱥᱟᱨᱦᱟᱣ ᱠᱚᱣᱟ ᱱᱩᱠᱩ ᱥᱟᱱᱟᱢ ᱠᱚ᱾ ᱦᱚᱸ, ᱟᱨ ᱰᱟᱭᱨᱮᱠᱴᱚᱨ ᱜᱚᱢᱠᱮ, ᱱᱚᱣᱟ ᱜᱮᱵᱚᱱ ᱱᱮᱦᱚᱨᱮᱭᱟ, ᱢᱟ ᱱᱤᱛᱚᱜ ᱱᱩᱠᱩ ᱦᱤᱨᱳ ᱦᱤᱨᱳᱭᱤᱱ ᱠᱚ ᱟᱢ ᱮᱱᱮᱡ ᱦᱚᱪᱚ ᱠᱚᱢ, ᱟᱞᱮ ᱞᱮ ᱧᱮᱞ ᱠᱚᱣᱟ᱾ ᱢᱤᱥᱴᱟᱨ ᱥᱟᱹᱜᱩᱱ ᱥᱤᱸᱜᱟᱹᱲ ᱦᱟᱸᱥᱫᱟ ᱢᱤᱫ ᱵᱟᱨ ᱯᱚᱫ ᱠᱟᱛᱷᱟ ᱠᱤᱱ ᱞᱟᱹᱭ ᱟᱸᱡᱚᱢ ᱟᱵᱚᱱᱟ᱾ ᱦᱟᱹᱞᱤ ᱦᱟᱹᱞᱤ ᱜᱮ ᱢᱤᱫᱴᱟᱝ ᱥᱮᱨᱮᱧ ᱟᱹᱰᱤ ᱦᱩᱞᱟᱹ ᱪᱟᱢᱠᱟ ᱟᱠᱟᱱᱟ, ᱢᱮᱱᱫᱚ ᱴᱨᱮᱱᱰᱤᱝ ᱨᱮ ᱪᱟᱞᱟᱜ ᱠᱟᱱᱟ, ᱨᱟᱵᱚᱱ᱾ ᱵᱟᱪᱮ? ᱡᱚᱛᱚ ᱦᱚᱲ ᱵᱚᱱ ᱧᱮᱞ ᱟᱠᱟᱫ ᱜᱮᱭᱟ᱾ ᱛᱚᱵᱮ, ᱥᱚᱨᱤ, ᱥᱟᱹᱜᱩᱱ ᱜᱚᱢᱠᱮ ᱛᱟᱹᱠᱤᱱᱤᱧ ᱱᱮᱦᱚᱨ ᱠᱤᱱᱟ ᱢᱤᱫ ᱵᱟᱨ ᱯᱚᱫ ᱠᱟᱛᱷᱟ ᱠᱤᱱ ᱨᱚᱲᱟ᱾ ᱦᱤᱨᱞᱟᱹ ᱢᱟᱨᱟᱝ ᱵᱩᱨᱩ, ᱦᱮᱡ ᱥᱮᱴᱮᱨ ᱟᱠᱟᱱ ᱪᱟᱸᱫᱚ ᱵᱟᱨᱟᱵᱟᱨᱤ ᱟᱭᱳ ᱵᱟᱵᱟ ᱠᱚ ᱟᱨ ᱤᱯᱤᱞ ᱵᱟᱨᱟᱵᱟᱨᱤ ᱵᱚᱭᱦᱟ ᱢᱤᱥᱨᱟ ᱠᱚ, respected my dear mother and mother-in-law and father and father-in-law, ᱟᱨ ᱠᱟᱹᱴᱤᱡ ᱠᱟᱹᱴᱤᱡ ᱵᱟᱞᱮ ᱵᱮᱠᱮᱨ ᱢᱟᱲᱟᱝ ᱫᱷᱩᱞᱤ ᱥᱩᱯᱱᱩ ᱜᱤᱫᱽᱨᱟᱹ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱬᱦᱮᱫ ᱜᱚᱰ ᱡᱚᱦᱟᱨ᱾ ᱟᱨ ᱱᱚᱰᱮ ᱛᱮᱦᱮᱧ ᱟᱵᱚ ᱡᱤᱭᱚᱱ ᱠᱤᱰᱱᱤ ᱠᱮᱭᱟᱨ ᱨᱤᱱ ᱦᱮᱰ ᱥᱩᱱᱫᱚᱨ ᱢᱳᱦᱚᱱ ᱜᱚᱢᱠᱮ ᱛᱟᱹᱠᱤᱱᱟᱜ, ᱟᱹᱠᱤᱱ ᱠᱷᱟᱹᱛᱤᱨ ᱜᱮ, ᱟᱹᱠᱤᱱᱟᱜ ᱛᱮᱞᱟ ᱛᱮᱜᱮ ᱱᱚᱰᱮ ᱞᱮ ᱥᱚᱦᱚᱨ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ ᱥᱩᱱᱫᱚᱨ ᱢᱳᱦᱚᱱ ᱦᱮᱢᱵᱨᱚᱢ ᱥᱟᱨ᱾ ᱟᱨ ᱱᱚᱰᱮ ᱢᱮᱱᱟᱜ ᱠᱚ ᱡᱚᱛᱚ ᱟᱨᱴᱤᱥᱴ, ᱞᱟᱠᱷᱟᱱ ᱫᱟ, ᱢᱟᱭ ᱥᱤᱱᱤᱭᱟᱨ, ᱟᱨ ᱥᱤᱵᱟᱱ ᱥᱟᱨ, ᱢᱟᱭ ᱜᱩᱨᱩ, ᱟᱨ ᱱᱚᱰᱮ ᱢᱮᱱᱟᱜ ᱠᱚ ᱪᱚᱱᱫᱩ ᱫᱟ, ᱟᱨ ᱡᱟᱦᱟᱸ ᱛᱤᱱᱟᱹᱜ ᱜᱮ ᱟᱨᱴᱤᱥᱴ ᱠᱚ ᱢᱮᱱᱟᱜ ᱠᱚᱣᱟ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾ ᱟᱨ ᱤᱧᱟᱹᱜ ᱟᱞᱵᱚᱢ ᱠᱚᱯᱮ ᱧᱮᱞ ᱵᱟᱲᱟᱭ ᱜᱮᱭᱟ ᱡᱚᱛᱚ? ᱠᱩᱥᱤᱭᱟᱜ ᱜᱮᱭᱟ ᱯᱮ? ᱟᱨ ᱛᱮᱦᱮᱧ ᱮᱱᱮᱡ ᱯᱮ ᱧᱮᱞᱟ? ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱮᱱᱮᱡ ᱵᱚ ᱫᱮᱠᱷᱟᱣᱟ᱾ ᱴᱷᱤᱠ ᱜᱮᱭᱟ ᱛᱚᱵᱮ᱾ ᱢᱟ ᱛᱚᱵᱮ ᱱᱤᱱᱟᱹᱜ ᱢᱮᱱ ᱠᱟᱛᱮ ᱜᱤᱧ ᱠᱮᱪᱮᱫᱮᱜᱼᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱥᱟᱹᱜᱩᱱ ᱥᱤᱸᱜᱟᱹᱲ ᱦᱟᱸᱥᱫᱟ, ᱪᱮᱫᱟᱜ ᱪᱮ ᱚᱠᱛᱚ ᱦᱚᱸ ᱵᱤᱞᱚᱢ ᱟᱠᱟᱱᱟ, ᱚᱱᱟ ᱠᱷᱟᱹᱛᱤᱨ ᱛᱮ ᱟᱹᱰᱤ ᱠᱷᱟᱴᱚ ᱠᱷᱟᱴᱚ ᱵᱚᱱ ᱨᱚᱲ ᱧᱚᱜ ᱦᱚᱪᱚ ᱠᱤᱱᱟ᱾ ᱱᱚᱛᱮ ᱢᱮᱱᱟᱜ ᱠᱤᱱᱟ ᱢᱤᱥᱴᱟᱨ ᱪᱟᱸᱫᱩ ᱥᱚᱨᱮᱱ, ᱡᱟᱦᱟᱸᱭ ᱠᱤ ᱟᱹᱰᱤᱜᱟᱱ ᱟᱞᱵᱚᱢ ᱟᱨ ᱵᱟᱝᱠᱷᱟᱱ ᱟᱹᱰᱤᱜᱟᱱ ᱥᱴᱳᱨᱤ ᱨᱮ, ᱢᱮᱱᱫᱚ ᱥᱚᱨᱴ ᱯᱷᱤᱞᱢ ᱨᱮ ᱵᱟᱵᱟ ᱨᱩᱯ ᱛᱮᱦᱚᱸ, ᱫᱟᱫᱟ ᱨᱩᱯ ᱛᱮᱦᱚᱸ ᱵᱚᱱ ᱧᱮᱞ ᱟᱠᱟᱫ ᱠᱤᱱᱟ᱾ ᱛᱚ ᱱᱮᱦᱚᱨ ᱠᱤᱱᱟᱹᱧ ᱠᱷᱟᱴᱚ ᱢᱟᱪᱷᱟᱛᱮ ᱟᱹᱠᱤᱱᱟᱜ ᱵᱟᱨ ᱯᱚᱫ ᱠᱟᱛᱷᱟ ᱠᱤᱱ ᱫᱚᱦᱚᱭᱟ, ᱢᱤᱥᱴᱟᱨ ᱪᱟᱸᱫᱩ ᱥᱚᱨᱮᱱ᱾ ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱨ ᱱᱚᱰᱮ ᱡᱟᱦᱟᱸ ᱦᱮᱡ ᱥᱮᱴᱮᱨ ᱟᱠᱟᱱ ᱜᱚ ᱵᱟᱵᱟ, ᱵᱚᱭᱦᱟ ᱢᱤᱥᱤ, ᱥᱟᱱᱟᱢ ᱠᱚᱜᱮ ᱤᱧ ᱯᱟᱦᱴᱟ ᱥᱮᱱ ᱠᱷᱚᱱᱟᱜ ᱚᱱᱛᱚᱨ ᱢᱚᱱᱮ ᱵᱷᱤᱛᱤᱨ ᱠᱷᱚᱱᱟᱜ ᱞᱟᱥᱟᱲᱦᱮᱫ ᱜᱚᱰ ᱡᱚᱦᱟᱨᱤᱧ ᱪᱟᱞ ᱟᱯᱮ ᱠᱟᱱ ᱛᱟᱵᱚᱱᱟ᱾ ᱛᱚ ᱛᱮᱦᱮᱧ ᱱᱚᱰᱮ ᱡᱟᱦᱟᱸ ᱱᱚᱣᱟ ᱯᱨᱳᱜᱨᱟᱢ ᱫᱚᱦᱚ ᱟᱠᱟᱱᱟ, ᱱᱚᱣᱟ ᱨᱤᱱ ᱦᱮᱰ ᱢᱟ ᱱᱟᱜ ᱠᱤᱱ ᱦᱩᱭᱩᱜ ᱠᱟᱱᱟ ᱟᱵᱚ ᱡᱷᱚᱛᱚ ᱠᱚᱜᱮ ᱯᱮ ᱵᱟᱲᱟᱭ ᱟᱠᱟᱫ ᱠᱚ ᱛᱟᱵᱚᱱᱟ, ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱤᱠᱤᱱ᱾ ᱛᱚ ᱩᱱᱠᱤᱱᱟᱜ ᱛᱷᱩᱢ ᱛᱮᱜᱮ ᱛᱮᱦᱮᱧ ᱱᱚᱰᱮ ᱥᱮᱴᱮᱨ ᱦᱩᱭ ᱟᱠᱟᱱᱟ᱾ ᱟᱨ ᱪᱮᱫ ᱤᱧ ᱞᱟᱹᱭᱟ, ᱤᱱᱤ ᱡᱳᱨ ᱨᱟᱵᱟᱝ ᱠᱟᱱᱟ, ᱢᱟᱱᱮ ᱟᱞᱮ ᱱᱚᱰᱮ ᱞᱮ ᱛᱤᱸᱜᱩ ᱟᱠᱟᱱᱟ ᱱᱚᱝᱠᱟ, ᱤᱱᱤ ᱡᱳᱨ ᱨᱟᱵᱟᱝ ᱮᱫ ᱞᱮᱭᱟ᱾ ᱡᱮᱦᱳᱠ ᱟᱯᱮ ᱢᱮᱱᱟᱜ ᱯᱮᱭᱟ, ᱡᱚᱛᱚ ᱦᱚᱲ ᱩᱭᱩ ᱠᱚᱢᱵᱚᱞ ᱠᱷᱟᱱᱛᱟ ᱟᱹᱜᱩ ᱠᱟᱛᱮ ᱯᱮ ᱦᱮᱡ ᱟᱠᱟᱱᱟ, ᱫᱩᱲᱩᱵ ᱟᱠᱟᱱᱟ ᱯᱮ ᱚᱱᱟ ᱧᱮᱧᱮᱞ ᱞᱟᱹᱜᱤᱫ᱾ ᱚᱱᱟᱜᱮ ᱤᱧ ᱟᱹᱰᱤ ᱵᱟᱹᱲᱛᱤ ᱠᱩᱥᱤᱧ ᱵᱩᱡᱷᱟᱹᱣᱮᱫᱼᱟ᱾ ᱟᱨ ᱚᱱᱟ ᱠᱷᱟᱹᱛᱤᱨ ᱛᱮ ᱤᱧ ᱯᱟᱦᱴᱟ ᱥᱮᱱ ᱠᱷᱚᱱᱟᱜ ᱟᱯᱮ ᱥᱟᱱᱟᱢ ᱠᱚᱜᱮ ᱥᱟᱭ ᱥᱟᱭ ᱥᱟᱨᱦᱟᱣ ᱟᱨ ᱚᱱᱟ ᱥᱟᱶᱛᱮ ᱡᱚᱦᱟᱨ᱾ ᱛᱚ ᱚᱠᱛᱚ ᱢᱟ ᱱᱟᱦᱟᱜ ᱟᱵᱚ ᱢᱟ ᱮᱱᱮᱡ ᱥᱮᱨᱮᱧ ᱧᱮᱞ ᱞᱟᱹᱜᱤᱫ ᱢᱟ ᱱᱟᱦᱟᱜ ᱯᱩᱨᱟᱹ ᱢᱮᱱᱟᱜ ᱛᱟᱵᱚᱱ ᱜᱮᱭᱟ, ᱨᱟᱹᱥᱠᱟᱹ ᱢᱮᱱᱟᱜᱼᱟ, ᱥᱟᱱᱛᱟᱲ ᱠᱟᱱᱟ ᱵᱚᱱ, ᱨᱟᱹᱥᱠᱟᱹ ᱢᱮᱱᱟᱜᱼᱟ ᱥᱮ ᱵᱟᱝᱟ? ᱢᱮᱱᱟᱜ ᱜᱮᱭᱟ ᱥᱮ? ᱟᱫᱚ ᱚᱱᱟᱛᱮ ᱡᱟᱹᱥᱛᱤ ᱫᱚ ᱱᱟᱦᱟᱜ ᱟᱹᱞᱤᱧ ᱦᱚᱸ ᱪᱮᱫ ᱦᱚᱸ ᱚᱱᱠᱟ ᱫᱚ ᱵᱟᱹᱞᱤᱧ ᱢᱮᱱᱮᱜᱼᱟ᱾ ᱟᱵᱚ ᱴᱷᱮᱱ ᱚᱠᱛᱚ ᱵᱟᱹᱱᱩᱜ ᱟᱱᱟ ᱡᱟᱹᱥᱛᱤ, ᱠᱷᱟᱴᱚ ᱜᱮᱭᱟ᱾ ᱟᱨ ᱦᱟᱱᱛᱮ ᱥᱟᱢᱟᱝ ᱥᱮᱱ ᱟᱨᱦᱚᱸ ᱯᱨᱳᱜᱨᱟᱢ ᱠᱚᱵᱚᱱ ᱞᱟᱦᱟ ᱤᱫᱤᱭᱟ᱾ ᱛᱚ ᱴᱷᱤᱠ ᱜᱮᱭᱟ ᱛᱟᱵᱚᱱ, ᱡᱟᱹᱥᱛᱤ ᱫᱚ ᱵᱟᱹᱞᱤᱧ ᱢᱮᱱᱮᱜᱼᱟ, ᱤᱱᱟᱹ ᱢᱮᱱ ᱠᱟᱛᱮ ᱜᱮ ᱟᱹᱞᱤᱧᱟᱜ ᱨᱚᱲ ᱫᱚ ᱱᱟᱦᱟᱜ ᱱᱚᱰᱮ ᱞᱤᱧ ᱛᱷᱩᱠᱟᱹᱢᱮᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ᱾ ᱡᱟᱦᱳ, ᱟᱹᱰᱤ ᱫᱟᱢᱟᱱ ᱚᱠᱛᱚ ᱚᱰᱚᱠ ᱠᱟᱛᱮ ᱛᱮᱦᱮᱧ ᱟᱵᱚ ᱠᱚ ᱥᱟᱢᱟᱝ ᱛᱮ ᱱᱩᱱᱟᱹᱜ ᱟᱨᱴᱤᱥᱴ ᱠᱚ ᱥᱮᱴᱮᱨ ᱟᱠᱟᱱᱟ, ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ ᱤᱧ ᱯᱟᱦᱴᱟ ᱥᱮᱫ ᱠᱷᱚᱱ ᱦᱚᱸ ᱟᱨ ᱱᱚᱣᱟ ᱡᱤᱭᱚᱱ ᱠᱤᱰᱱᱤ ᱠᱮᱭᱟᱨ ᱯᱟᱦᱴᱟ ᱠᱷᱚᱱ ᱦᱚᱸ ᱥᱟᱱᱟᱢ ᱟᱨᱴᱤᱥᱴ ᱠᱚ᱾ ᱟᱨ ᱱᱚᱣᱟ ᱫᱚ ᱱᱤᱝᱠᱟᱹ ᱫᱚ ᱵᱟᱝ ᱯᱚᱥᱤᱵᱚᱞ ᱟᱠᱟᱱᱟ, ᱡᱮᱦᱮᱛᱩ ᱱᱚᱣᱟ ᱨᱮ ᱡᱤᱭᱚᱱ ᱠᱤᱰᱱᱤ ᱠᱮᱭᱟᱨᱟᱜ ᱜᱚᱲᱚ ᱟᱨ ᱥᱟᱯᱳᱨᱴ ᱢᱮᱱᱟᱜᱼᱟ, ᱢᱮᱱᱫᱚ ᱟᱹᱠᱤᱱᱟᱜ ᱟᱥᱤᱥ ᱛᱷᱩᱢ ᱠᱷᱟᱹᱛᱤᱨ ᱛᱮᱜᱮ ᱟᱨ ᱱᱮᱣᱛᱟ ᱠᱷᱟᱹᱛᱤᱨ ᱛᱮᱜᱮ ᱛᱮᱦᱮᱧ ᱱᱚᱣᱟ ᱡᱟᱭᱜᱟ ᱛᱮ ᱥᱟᱱᱟᱢ ᱠᱚ ᱥᱮᱴᱮᱨ ᱟᱠᱟᱱᱟ᱾ ᱟᱫᱚ ᱱᱚᱣᱟ ᱛᱚᱸᱜᱮ ᱨᱮᱜᱮ ᱱᱟᱥᱮᱱᱟᱜ ᱟᱵᱚ ᱱᱟᱦᱟᱜ ᱢᱮᱱᱟᱜ ᱠᱤᱱ ᱡᱟᱦᱟᱸᱭ ᱟᱭᱳ ᱟᱨ ᱵᱟᱝᱠᱷᱟᱱ ᱫᱚ ᱦᱤᱞᱤ ᱨᱩᱯ ᱛᱮᱵᱚᱱ ᱧᱮᱞᱮᱫ ᱠᱤᱱ ᱵᱷᱤᱰᱤᱭᱳ ᱨᱮ, ᱛᱚ ᱩᱱᱠᱤᱱ ᱜᱮᱞᱤᱧ ᱱᱮᱦᱚᱨ ᱧᱚᱜ ᱠᱤᱱᱟ ᱢᱤᱫ ᱵᱟᱨ ᱯᱚᱫ ᱠᱟᱛᱷᱟ ᱠᱤᱱ ᱫᱚᱦᱚᱭᱟ, ᱟᱨ ᱤᱱᱟᱹ ᱯᱚᱨᱮ ᱱᱟᱦᱟᱜ ᱡᱟᱦᱟᱸ ᱯᱨᱳᱜᱨᱟᱢ ᱢᱮᱱᱟᱜᱼᱟ ᱚᱱᱟ ᱵᱚᱱ ᱢᱟᱲᱟᱝ ᱥᱮᱫ ᱵᱚᱱ ᱛᱚᱸᱜᱮ ᱤᱫᱤᱭᱟ᱾ ᱛᱚᱵᱮ ᱤᱧ ᱱᱮᱦᱚᱨ ᱵᱤᱱᱟ, ᱢᱤᱥ ᱚᱧᱡᱚᱞᱤ ᱥᱚᱨᱮᱱ, ᱢᱤᱫ ᱵᱟᱨ ᱯᱚᱫ ᱠᱟᱛᱷᱟ ᱵᱤᱱ ᱫᱚᱦᱚᱭᱟ᱾ ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱨ ᱪᱮᱫ ᱞᱮᱠᱟ ᱢᱮᱱᱟᱜ ᱟᱠᱟᱫ ᱯᱮᱭᱟ? ᱟᱨ ᱨᱟᱵᱟᱝ ᱠᱟᱱᱟ ᱥᱮ ᱵᱟᱝᱟ? ᱟᱪᱪᱷᱟ, ᱴᱷᱤᱠ ᱜᱮᱭᱟ᱾ ᱟᱞᱮ ᱩᱱᱟᱹᱜ ᱨᱟᱹᱥᱠᱟᱹ ᱞᱮ ᱵᱩᱡᱷᱟᱹᱣᱮᱜᱼᱟ, ᱢᱟᱱᱮ ᱩᱱᱟᱹᱜ ᱦᱟᱱᱮ ᱜᱷᱟᱹᱴᱤ ᱞᱟᱛᱟᱨ ᱠᱷᱚᱱᱟᱜ ᱞᱮ ᱦᱮᱡ ᱟᱠᱟᱱᱟ᱾ ᱛᱚ ᱡᱟᱦᱳ, ᱱᱚᱰᱮ ᱛᱮᱦᱮᱧ ᱞᱮ ᱦᱮᱡ ᱥᱮᱴᱮᱨ ᱟᱠᱟᱱᱟ, ᱱᱚᱝᱠᱟ ᱱᱩᱱᱟᱹᱜ ᱨᱮᱭᱟᱲ ᱨᱟᱵᱟᱝ ᱨᱮᱦᱚᱸ ᱟᱯᱮ ᱱᱚᱰᱮ ᱥᱮᱴᱮᱨ ᱢᱮᱱᱟᱜ ᱟᱠᱟᱫ ᱯᱮᱭᱟ, ᱚᱱᱟᱜᱮ ᱟᱹᱰᱤ ᱠᱩᱥᱤ ᱨᱟᱹᱥᱠᱟᱹ ᱞᱮ ᱵᱩᱡᱷᱟᱹᱣᱮᱜᱼᱟ᱾ ᱛᱚ ᱴᱷᱤᱠ ᱜᱮᱭᱟ, ᱟᱹᱞᱤᱧ ᱫᱚ ᱟᱨ ᱡᱟᱹᱥᱛᱤ ᱵᱟᱹᱞᱤᱧ ᱠᱟᱛᱷᱟᱭᱟ, ᱟᱹᱰᱤ ᱜᱟᱱ ᱚᱠᱛᱚ ᱯᱚᱞᱚᱢ ᱪᱟᱵᱟ ᱟᱠᱟᱱᱟ᱾ ᱟᱨ ᱢᱟᱲᱟᱝ ᱥᱮᱫ ᱵᱚᱱ ᱢᱟᱲᱟᱝ ᱤᱫᱤᱜᱼᱟ, ᱯᱨᱳᱜᱨᱟᱢ ᱠᱚᱵᱚᱱ ᱧᱮᱞᱟ, ᱰᱟᱱᱥ ᱠᱚ, ᱮᱱᱮᱡ ᱥᱮᱨᱮᱧ ᱡᱚᱛᱚ ᱞᱮᱠᱟᱱᱟᱜ ᱜᱮ᱾ ᱴᱷᱤᱠ ᱜᱮᱭᱟ, ᱟᱹᱞᱤᱧ ᱱᱤᱱᱟᱹᱜ ᱢᱮᱱ ᱠᱟᱛᱮ ᱜᱮ ᱱᱚᱰᱮ ᱜᱮᱞᱤᱧ ᱢᱩᱪᱟᱹᱫᱮᱜᱼᱟ᱾ ᱢᱟ ᱛᱚᱵᱮ, ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱦᱮᱞᱳ᱾ ᱛᱚᱵᱮ ᱟᱨ ᱵᱚᱱ ᱨᱚᱲ ᱦᱚᱪᱚ ᱠᱚᱣᱟ ᱥᱮ ᱤᱱᱟᱹᱜ ᱜᱮ? ᱤᱱᱟᱹᱜ ᱜᱮ? ᱚᱠᱚᱭ ᱵᱟᱹᱧ ᱵᱩᱡᱷᱟᱹᱣ ᱫᱟᱲᱮᱭᱟᱜ ᱠᱟᱱᱟ ᱚᱠᱚᱭᱟᱜ ᱠᱟᱛᱷᱟᱧ ᱫᱚᱦᱚᱭᱟ᱾ ᱢᱤᱫ ᱠᱤᱪᱷᱩ ᱜᱟᱱ ᱯᱮ ᱢᱮᱱᱮᱜᱼᱟ ᱤᱱᱟᱹᱜ ᱜᱮ, ᱟᱨ ᱠᱤᱪᱷᱩ ᱜᱟᱱ ᱯᱮ ᱢᱮᱱᱮᱜᱼᱟ ᱵᱟᱝᱟ, ᱨᱚᱲ ᱦᱚᱪᱚ ᱠᱚᱵᱤᱱ᱾ ᱨᱚᱲ ᱧᱚᱜ ᱦᱚᱪᱚ ᱠᱚᱣᱟ ᱵᱚᱱ? ᱟᱪᱪᱷᱟ, ᱪᱚᱞᱚ ᱴᱷᱤᱠ ᱜᱮᱭᱟ, ᱠᱟᱹᱴᱤᱡ ᱠᱟᱹᱴᱤᱡ ᱵᱚᱱ ᱨᱚᱲ ᱧᱚᱜ ᱦᱚᱪᱚ ᱠᱚᱣᱟ᱾ ᱛᱚᱵᱮ ᱱᱚᱛᱮ ᱱᱤᱛᱚᱜ ᱢᱮᱱᱟᱜ ᱟᱠᱟᱫ ᱠᱤᱱᱟ ᱱᱚᱛᱮ ᱨᱮ ᱢᱤᱥ ᱯᱩᱡᱟ ᱢᱩᱨᱢᱩ᱾ ᱛᱚ ᱢᱤᱫ ᱵᱟᱨ ᱯᱚᱫ ᱠᱷᱟᱴᱚ ᱢᱟᱪᱷᱟ ᱛᱮᱠᱤᱱ ᱨᱚᱲᱟ᱾ ᱳᱠᱮ, ᱚᱠᱟ ᱨᱮᱱ ᱠᱟᱱᱟ ᱠᱤᱱ ᱠᱩᱞᱤ ᱧᱚᱜ ᱠᱤᱱᱟ ᱵᱚᱱ, ᱦᱮᱸ ᱥᱮ ᱵᱟᱝ ᱜᱮ? ᱪᱚᱞᱚ ᱴᱷᱤᱠ, ᱤᱱᱟᱹ ᱜᱮᱠᱤᱱ ᱞᱟᱹᱭᱟ ᱚᱠᱟ ᱨᱮᱱ ᱠᱟᱱᱟ ᱠᱤᱱ ᱟᱨ ᱱᱤᱛᱚᱜ ᱪᱮᱫ ᱪᱮᱫ ᱟᱞᱵᱟᱢ ᱠᱚ ᱦᱤᱡᱩᱜ ᱠᱟᱱᱟ ᱵᱚᱱ ᱟᱸᱡᱚᱢ ᱥᱟᱰᱮᱭᱟ, ᱴᱷᱤᱠ ᱜᱮᱭᱟ? ᱦᱮᱞᱳ᱾ ᱦᱮᱞᱳ᱾ ᱛᱚᱵᱮ ᱢᱟ ᱢᱤᱫ ᱵᱟᱨ ᱯᱚᱫ ᱠᱟᱛᱷᱟ ᱵᱚᱱ ᱟᱸᱡᱚᱢ ᱧᱚᱜᱟ᱾ ᱢᱤᱥ ᱯᱩᱡᱟ ᱢᱩᱨᱢᱩ᱾ ᱯᱩᱭᱞᱩ ᱨᱮ ᱥᱟᱱᱟᱢ ᱠᱚᱜᱮ ᱡᱚᱦᱟᱨ᱾ ᱤᱧ ᱜᱮ ᱯᱩᱡᱟ ᱢᱩᱨᱢᱩ ᱟᱨ ᱟᱞᱮ ᱟᱹᱛᱩ ᱫᱚ ᱦᱩᱭᱩᱜ ᱠᱟᱱᱟ ᱵᱟᱝᱨᱤᱯᱚᱥᱤ, ᱪᱩᱣᱟᱯᱟᱬᱤ᱾ ᱟᱨ ᱪᱮᱫ ᱤᱧ ᱞᱟᱹᱭᱟ, ᱨᱟᱹᱥᱠᱟᱹ ᱛᱮ ᱵᱟᱹᱧ ᱵᱩᱡᱷᱟᱹᱣ ᱫᱟᱲᱮᱭᱟᱜ ᱠᱟᱱᱟ, ᱨᱟᱵᱟᱝ ᱠᱟᱱᱟ ᱫᱚᱢᱮ᱾ ᱟᱯᱮ ᱪᱮᱫ ᱵᱟᱲᱟᱭ ᱥᱟᱱᱟᱭᱮᱫ ᱯᱮᱭᱟ? ᱰᱟᱱᱥ ᱠᱚ ᱧᱮᱞ ᱥᱟᱱᱟᱭᱮᱫ ᱯᱮᱭᱟ ᱥᱮ ᱵᱟᱝ ᱜᱮ? ᱟᱨ ᱟᱨ ᱤᱱᱟᱹᱜ ᱜᱤᱧ ᱞᱟᱹᱭᱟ ᱛᱚᱵᱮ, ᱰᱟᱱᱥ ᱵᱚᱱ ᱧᱮᱞᱟ᱾ ᱪᱤᱞᱤ ᱞᱟᱡᱟᱣ ᱠᱩᱲᱤ ᱜᱤᱫᱽᱨᱟᱹ ᱠᱚ ᱡᱟᱱᱟᱢ ᱟᱠᱟᱫᱮᱭᱟ ᱵᱟᱝ? ᱪᱚᱞᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱯᱷᱤᱨ ᱵᱷᱤ ᱪᱮᱫᱟᱜ ᱥᱮ ᱢᱮᱱ ᱞᱮᱠᱷᱟᱱ ᱫᱚ ᱟᱹᱰᱤ ᱠᱚ ᱡᱩᱱᱤᱭᱚᱨ ᱜᱮᱭᱟ, ᱯᱷᱤᱨ ᱵᱷᱤ ᱢᱤᱫ ᱵᱟᱨ ᱯᱚᱫ ᱨᱚᱲ ᱱᱚᱝᱠᱟ ᱜᱮ ᱨᱚᱲ ᱤᱫᱤ ᱞᱮᱠᱷᱟᱱ ᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱠᱚᱱᱯᱷᱤᱰᱮᱱᱥ ᱵᱟᱲᱦᱟᱜᱼᱟ᱾ ᱡᱚᱛᱚ ᱦᱚᱲ ᱜᱮ ᱯᱩᱭᱞᱩ ᱡᱚᱛᱚ ᱦᱚᱲ ᱡᱟᱦᱟᱸᱭ ᱜᱮ ᱢᱟᱭᱠᱨᱳᱯᱷᱳᱱ ᱮ ᱮᱢᱟᱭ, ᱨᱚᱲ ᱠᱚ ᱟᱫᱚᱜᱼᱟ, ᱦᱮᱸ ᱥᱮ ᱵᱟᱝᱟ? ᱡᱚᱛᱚ ᱦᱚᱲ ᱜᱮ ᱚᱱᱟ ᱯᱷᱮᱥ ᱟᱠᱟᱜᱼᱟ ᱵᱚᱱ᱾ ᱛᱚ ᱚᱱᱠᱟ ᱜᱮ ᱡᱟᱦᱟᱸᱭ ᱱᱟᱣᱟ ᱱᱟᱣᱟ ᱠᱚ ᱨᱚᱲ ᱠᱟᱱᱟ, ᱱᱤᱦᱟᱹᱛ ᱤᱱᱠᱟ ᱦᱤᱪᱠᱤᱪᱟᱹᱣ ᱦᱮᱡ ᱧᱚᱜᱚᱜ ᱜᱮᱭᱟ, ᱴᱷᱤᱠ ᱜᱮᱭᱟ? ᱯᱷᱤᱨ ᱵᱷᱤ ᱡᱮᱦᱮᱛᱩ ᱟᱵᱚᱨᱮᱱ ᱢᱟᱹᱭ ᱢᱤᱥᱨᱟ ᱠᱚ ᱠᱟᱱᱟ ᱠᱚ, ᱳᱠᱮ? ᱛᱚ ᱢᱤᱫ ᱫᱤᱱ ᱵᱟᱝ ᱢᱤᱫ ᱫᱤᱱ ᱦᱟᱸᱜ ᱟᱨᱦᱚᱸ ᱵᱮᱥ ᱠᱚ ᱨᱚᱲᱟ᱾ ᱛᱚᱵᱮ ᱱᱚᱛᱮ ᱨᱮ ᱢᱮᱱᱟᱜ ᱠᱤᱱᱟ ᱟᱨ ᱢᱤᱫᱴᱟᱝ ᱢᱤᱥ ᱯᱩᱡᱟ ᱢᱟᱨᱰᱤ, ᱚᱠᱟ ᱠᱷᱚᱱ ᱠᱤᱱ ᱦᱮᱡ ᱟᱠᱟᱱᱟ ᱟᱨ ᱟᱹᱠᱤᱱᱟᱜ ᱪᱮᱫ ᱟᱞᱵᱟᱢ ᱢᱮᱱᱟᱜ ᱟᱠᱟᱫ, ᱪᱮᱫ ᱟᱞᱵᱟᱢ ᱦᱮᱡ ᱟᱠᱟᱱᱟ, ᱨᱤᱞᱤᱡᱽ ᱟᱠᱟᱱᱟ, ᱛᱟᱠᱤ ᱧᱮᱞ ᱟᱠᱟᱫ ᱯᱮ ᱥᱮ ᱵᱟᱝᱟ ᱟᱨ ᱯᱮ ᱴᱷᱤᱠᱟᱹ ᱟᱠᱟᱫ ᱠᱤᱱᱟ ᱪᱮ ᱵᱟᱝᱟ, ᱟᱹᱠᱤᱱ ᱠᱤᱱ ᱞᱟᱹᱭᱟ, ᱴᱷᱤᱠ ᱜᱮᱭᱟ? ᱥᱟᱱᱟᱢ ᱠᱚᱜᱮ ᱡᱚᱦᱟᱨ, ᱤᱧ ᱜᱮ ᱯᱩᱡᱟ ᱢᱟᱨᱟᱱᱰᱤ᱾ ᱤᱧ ᱫᱚ ᱵᱟᱞᱮᱥᱚᱨ ᱠᱷᱚᱱᱤᱧ ᱦᱮᱡ ᱟᱠᱟᱱᱟ᱾ ᱤᱧᱟᱹᱜ ᱟᱞᱵᱟᱢ ᱯᱮ ᱧᱮᱞ ᱟᱠᱟᱫᱼᱟ ᱥᱮ ᱵᱟᱝᱟ? ᱠᱩᱥᱤᱛᱮ ᱞᱟᱸᱫᱟ ᱞᱟᱹᱜᱤᱫ᱾ ᱠᱩᱥᱤᱛᱮ ᱞᱟᱸᱫᱟ ᱞᱟᱹᱜᱤᱫ ᱧᱮᱞ ᱟᱠᱟᱫ ᱛᱤᱧᱟᱹ ᱯᱮ ᱥᱮ ᱵᱟᱝᱟ ᱟᱞᱵᱟᱢ ᱛᱤᱧ? ᱚᱱᱟ ᱨᱮᱫᱚ ᱦᱤᱨᱳ ᱢᱮᱱᱟᱜ ᱠᱤᱱᱟ ᱟᱥᱤᱥ ᱢᱟᱨᱟᱱᱰᱤ᱾ ᱟᱪᱪᱷᱟ, ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱪᱚᱞᱚ, ᱟᱹᱰᱤ ᱟᱹᱰᱤ ᱥᱟᱨᱦᱟᱣ᱾ ᱛᱚ, ᱤᱱᱟᱹᱜ ᱜᱮᱵᱚᱱ ᱨᱚᱲ ᱦᱚᱪᱚ ᱠᱚᱣᱟ, ᱪᱮᱫᱟᱜ ᱡᱮ ᱴᱟᱭᱤᱢ ᱦᱚᱸ ᱵᱟᱹᱱᱩᱜ ᱛᱟᱵᱚᱱᱟ᱾ ᱤᱱᱟᱹ ᱯᱚᱨᱮ ᱫᱚ, ᱦᱮᱸ, ᱟᱨ ᱢᱤᱫᱴᱟᱝ, ᱟᱫᱚ ᱤᱱᱟᱹᱜ ᱜᱮ ᱱᱟᱥᱮᱱᱟᱜ, ᱤᱱᱟᱹᱜ ᱜᱮ ᱵᱟᱵᱚᱱ ᱢᱩᱪᱟᱹᱫᱟ, ᱛᱟᱦᱮᱱ ᱢᱟ ᱤᱱᱟᱹᱜ ᱜᱮ᱾ ᱪᱚᱞᱚ᱾ ᱛᱚᱵᱮ ᱱᱤᱛᱚᱜ ᱱᱟᱥᱮᱱᱟᱜ, ᱤᱱᱟᱹ ᱯᱚᱨᱮ ᱱᱟᱦᱟᱜ ᱟᱨᱦᱚᱸ ᱢᱟᱲᱟᱝ ᱥᱮᱫ ᱠᱟᱹᱢᱤ ᱵᱚᱱ ᱛᱚᱸᱜᱮᱭᱟ᱾ ᱛᱚ ᱡᱚᱛᱚ ᱦᱚᱲ ᱵᱚᱱ ᱵᱟᱰᱟᱭ ᱜᱮᱭᱟ ᱦᱟᱹᱥᱩᱨ ᱯᱟᱹᱨᱥᱤ ᱪᱟᱸᱫᱚ, ᱡᱟᱦᱟᱸ ᱠᱤ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱᱟᱜ ᱪᱮᱱᱮᱞ ᱨᱮ ᱦᱮᱡ ᱟᱠᱟᱱ ᱛᱟᱦᱮᱱ, ᱚᱱᱟ ᱵᱷᱤᱰᱤᱭᱳ ᱢᱟ ᱥᱟᱱᱟᱢ ᱦᱚᱲ ᱯᱮ ᱧᱮᱞ ᱟᱠᱟᱫ ᱜᱮᱭᱟ ᱯᱟᱞᱮ᱾ ᱟᱨ ᱡᱩᱫᱤ ᱦᱚᱸ ᱵᱟᱝ ᱯᱮ ᱧᱮᱞ ᱟᱠᱟᱫ, ᱛᱟᱦᱚᱞᱮ ᱠᱷᱟᱱ ᱫᱚ ᱟᱨ ᱢᱤᱫ ᱡᱚᱠᱷᱟ ᱪᱟᱞᱟᱣ ᱠᱟᱛᱮ ᱵᱷᱤᱡᱤᱴ ᱯᱮ ᱛᱟᱵᱚᱱ, ᱧᱮᱞ ᱯᱮ᱾ ᱦᱟᱹᱥᱩᱨ ᱯᱟᱹᱨᱥᱤ ᱪᱟᱸᱫᱚ, ᱚᱱᱟ ᱫᱚ ᱢᱮᱱ ᱫᱚ ᱦᱩᱭᱩᱜ ᱠᱟᱱᱟ ᱜᱩᱨᱩ ᱜᱚᱢᱠᱮ ᱤᱫᱤ ᱛᱮᱜᱮ ᱚᱱᱟ ᱵᱷᱤᱰᱤᱭᱳ ᱢᱮᱱᱟᱜ ᱟᱠᱟᱫᱼᱟ᱾ ᱛᱚ ᱱᱤᱛᱚᱜ ᱚᱱᱟ ᱤᱫᱤ ᱛᱮᱜᱮ ᱛᱮᱦᱮᱧ ᱟᱨ ᱢᱤᱫᱴᱟᱝ ᱟᱞᱵᱟᱢ ᱟᱨ ᱵᱟᱝ ᱢᱤᱭᱩᱡᱤᱠ ᱵᱷᱤᱰᱤᱭᱳ ᱦᱤᱡᱩᱜ ᱠᱟᱱᱟ ᱜᱟᱯᱟ ᱥᱮᱛᱟᱜ, ᱢᱮᱱᱫᱚ ᱛᱮᱦᱮᱧ ᱱᱟᱦᱟᱜ᱾ ᱴᱷᱤᱠ ᱜᱮᱭᱟ? ᱚᱱᱟ ᱫᱚ ᱦᱩᱭᱩᱜ ᱠᱟᱱᱟ ᱦᱟᱹᱥᱩᱨ ᱯᱟᱹᱨᱥᱤ ᱪᱟᱸᱫᱚ 2, ᱦᱮᱸᱥᱮ? ᱢᱮᱱᱫᱚ ᱦᱟᱹᱥᱩᱨ ᱯᱟᱹᱨᱥᱤ ᱪᱟᱸᱫᱚ ᱫᱚᱥᱟᱨ ᱱᱟᱦᱟᱜ ᱦᱤᱡᱩᱜ ᱠᱟᱱᱟ᱾ ᱛᱚ ᱚᱱᱟ ᱨᱮᱱᱟᱜ ᱱᱤᱛᱚᱜ ᱡᱟᱦᱟᱸ ᱵᱷᱤᱰᱤᱭᱳ ᱦᱤᱡᱩᱜ ᱠᱟᱱᱟ, ᱚᱱᱟ ᱨᱮᱱᱟᱜ ᱯᱳᱥᱴᱟᱨ ᱜᱮ ᱱᱤᱛᱚᱜ ᱨᱮ ᱨᱤᱞᱤᱡᱽ ᱮᱜᱼᱟ᱾ ᱟᱯᱮ ᱠᱚ ᱥᱟᱢᱟᱝ ᱨᱮ ᱡᱳᱨᱫᱟᱨ ᱛᱤ ᱛᱷᱟᱭᱚ ᱠᱟᱛᱮ ᱵᱚᱱ ᱥᱟᱨᱦᱟᱣᱟ ᱱᱚᱣᱟ ᱦᱟᱹᱥᱩᱨ ᱯᱟᱹᱨᱥᱤ ᱪᱟᱸᱫᱚ 2 ᱞᱟᱜᱟᱱ ᱛᱮ᱾ ᱦᱟᱹᱥᱩᱨ ᱯᱟᱹᱨᱥᱤ ᱪᱟᱸᱫᱚ 2, ᱱᱚᱛᱮ ᱨᱮ ᱢᱮᱱᱟᱜ ᱠᱚᱣᱟ, ᱱᱚᱣᱟ ᱨᱮ ᱮᱠᱴᱚᱨ ᱞᱮᱠᱟᱛᱮ ᱢᱮᱱᱟᱜ ᱠᱤᱱᱟ ᱞᱚᱠᱷᱚᱱ ᱥᱚᱨᱮᱱ ᱜᱚᱢᱠᱮ ᱟᱨ ᱥᱟᱶᱨᱮ ᱴᱤᱱᱟ ᱦᱮᱢᱵᱨᱚᱢ, ᱡᱟᱦᱟᱸᱭ ᱜᱮ ᱦᱩᱭᱩᱜ ᱠᱟᱱᱟ ᱠᱤᱱ ᱫᱩᱢᱠᱟᱹ, ᱡᱟᱦᱟᱸ ᱮᱨᱤᱭᱟ ᱨᱮ ᱥᱮ ᱟᱹᱰᱤ ᱜᱟᱱ ᱦᱚᱲ ᱟᱵᱚᱣᱟᱜ ᱡᱟᱦᱟᱸ ᱚᱞᱪᱤᱠᱤ ᱠᱚ ᱵᱤᱨᱳᱫᱮᱫ ᱛᱟᱦᱮᱸᱫ, ᱚᱱᱟ ᱫᱤᱥᱚᱢ ᱨᱤᱱᱤᱡ ᱱᱩᱭ ᱫᱚ ᱦᱤᱨᱳᱭᱤᱱ ᱠᱟᱱᱟᱭ ᱟᱨ ᱱᱩᱭ ᱦᱚᱸ ᱢᱤᱫ ᱠᱷᱨᱤᱥᱴᱤᱭᱟᱱ ᱠᱩᱲᱤ ᱠᱟᱱ ᱜᱮᱭᱟᱭ᱾ ᱛᱚ ᱯᱷᱤᱨ ᱵᱷᱤ ᱛᱮᱦᱮᱧᱟᱜ ᱰᱮᱴ ᱨᱮ ᱟᱵᱚ ᱦᱤᱨᱳᱭᱤᱱ ᱵᱚᱱ ᱵᱮᱱᱟᱣ ᱟᱠᱟᱫᱮᱭᱟ ᱟᱨ ᱟᱵᱚᱣᱟᱜ ᱡᱟᱦᱟᱸ ᱜᱩᱨᱩ ᱜᱚᱢᱠᱮ ᱢᱮᱱ ᱫᱚ ᱦᱩᱭᱩᱜ ᱠᱟᱱᱟ ᱚᱞᱪᱤᱠᱤ, ᱚᱱᱟ ᱨᱮᱵᱚᱱ ᱦᱤᱨᱳᱭᱤᱱ ᱵᱚᱱ ᱵᱮᱱᱟᱣ ᱟᱠᱟᱫᱮᱭᱟ᱾ ᱟᱨ ᱩᱱᱤ ᱦᱚᱸ ᱡᱚᱠᱷᱚᱱ ᱱᱚᱰᱮ ᱦᱮᱡ ᱠᱟᱛᱮ ᱵᱟᱰᱟᱭ ᱤᱫᱤ ᱠᱮᱫ ᱟᱹᱰᱤᱜᱟᱱ ᱠᱤᱪᱷᱩ, ᱟᱠᱚᱨᱮᱱ ᱜᱚᱲᱚᱢ ᱦᱟᱲᱟᱢ ᱵᱤᱫᱟᱹᱞ ᱠᱚ ᱚᱱᱟ ᱞᱟᱭᱤᱱ ᱨᱮ ᱢᱮᱱ ᱫᱚ ᱦᱩᱭᱩᱜ ᱠᱟᱱᱟ ᱠᱚ ᱮᱴᱟᱜ ᱫᱷᱚᱨᱚᱢ ᱠᱚ ᱥᱟᱵ ᱟᱠᱟᱫ ᱠᱷᱟᱹᱛᱤᱨ ᱛᱮ ᱛᱮᱦᱮᱧ ᱩᱱᱠᱩ ᱧᱩᱛᱟᱹᱛ ᱨᱮ ᱢᱮᱱᱟᱜ ᱠᱚᱣᱟ, ᱵᱟᱝ ᱠᱚ ᱵᱟᱰᱟᱭᱟ᱾ ᱛᱮᱦᱮᱧ ᱱᱚᱝᱠᱟᱱᱟᱜ ᱥᱮᱨᱮᱧ ᱡᱚᱠᱷᱚᱱᱮ ᱠᱚᱨᱟᱣᱮᱫ ᱛᱟᱦᱮᱱ ᱟᱨ ᱚᱱᱟ ᱚᱠᱛᱚ ᱨᱮ ᱢᱤᱫ ᱵᱟᱨ ᱯᱚᱫ ᱠᱟᱛᱷᱟ ᱞᱮ ᱞᱟᱹᱭ ᱟᱸᱡᱚᱢᱟᱭ ᱠᱟᱱ ᱛᱟᱦᱮᱱ, ᱟᱨ ᱚᱱᱟ ᱚᱠᱛᱚ ᱨᱮ ᱩᱱᱤ ᱦᱟᱦᱟᱲᱟᱭ ᱵᱩᱡᱷᱟᱹᱣᱮᱫ ᱛᱟᱦᱮᱱ ᱡᱮ ᱵᱟᱝᱟ, ᱱᱚᱝᱠᱟ ᱦᱚᱸ ᱟᱵᱚᱣᱟᱜ ᱱᱤᱱᱟᱹᱜ ᱥᱚᱨᱮᱥᱟ ᱟᱵᱚᱣᱟᱜ ᱫᱷᱚᱨᱚᱢ ᱟᱨ ᱱᱤᱱᱟᱹᱜ ᱱᱟᱯᱟᱭᱟ ᱟᱵᱚᱣᱟᱜ ᱫᱷᱚᱨᱚᱢ, ᱱᱩᱭ ᱟᱡ ᱱᱤᱡᱮ ᱦᱟᱦᱟᱲᱟᱭᱮᱱᱟᱭ᱾ ᱴᱷᱤᱠ ᱜᱮᱭᱟ, ᱛᱚ ᱚᱱᱟᱨᱮ ᱢᱮᱱᱟᱜ ᱠᱤᱱᱟ ᱢᱤᱥ, ᱦᱚᱸ, ᱟᱨ ᱚᱱᱟ ᱨᱮ ᱱᱟᱜ ᱢᱮᱱᱟᱜ ᱠᱤᱱᱟ ᱪᱟᱭᱤᱞᱰ ᱟᱨᱴᱤᱥᱴ ᱢᱮᱱᱟᱜ ᱠᱤᱱᱟ ᱟᱵᱚ ᱡᱤᱭᱚᱱ ᱠᱤᱰᱱᱤ ᱠᱮᱭᱟᱨ ᱡᱟᱦᱟᱸ ᱵᱚᱱ ᱧᱮᱞᱮᱭᱟ ᱡᱤᱭᱚᱱ ᱦᱮᱢᱵᱨᱚᱢ, ᱚᱱᱟᱨᱮ ᱪᱟᱭᱤᱞᱰ ᱟᱨᱴᱤᱥᱴ ᱞᱮᱠᱟᱛᱮ ᱢᱮᱱᱟᱜ ᱠᱤᱱᱟ᱾ ᱟᱨ ᱱᱚᱣᱟ ᱨᱮᱜᱮ, ᱱᱚᱣᱟ ᱤᱫᱤ ᱠᱟᱛᱮ ᱢᱤᱫ ᱵᱟᱨ ᱯᱚᱫ ᱠᱟᱛᱷᱟ ᱨᱚᱲ ᱞᱟᱜᱟᱱ ᱛᱮᱫᱚ ᱞᱚᱠᱷᱚᱱ ᱫᱟ ᱛᱟᱹᱠᱤᱱ ᱞᱟᱹᱜᱤᱫ ᱞᱤᱧ ᱮᱢᱟ ᱠᱤᱱᱟ, ᱩᱱᱠᱤᱱ ᱠᱤᱱ ᱨᱚᱲᱟ᱾ ᱱᱚᱣᱟ ᱠᱷᱚᱱ ᱞᱟᱦᱟ ᱦᱟᱹᱥᱩᱨ ᱯᱟᱹᱨᱥᱤ ᱪᱟᱸᱫᱚ 1, ᱢᱟᱱᱮ ᱫᱚ ᱦᱟᱹᱥᱩᱨ ᱯᱟᱹᱨᱥᱤ ᱪᱟᱸᱫᱚ ᱯᱮ ᱧᱮᱞ ᱟᱠᱟᱫ ᱜᱮᱭᱟ, ᱚᱱᱟᱨᱮ ᱤᱧ ᱥᱟᱶᱛᱮ ᱟᱹᱰᱤ ᱱᱟᱯᱟᱭ ᱜᱚᱲᱚ ᱮᱢ ᱞᱮᱫ ᱛᱟᱦᱮᱱᱟ ᱯᱟᱹᱨᱥᱤ ᱢᱟᱱᱰᱤ᱾ ᱟᱨ ᱚᱱᱟ ᱥᱮᱨᱮᱧ ᱦᱚᱸ ᱟᱹᱰᱤ ᱦᱤᱴ ᱜᱮ ᱛᱟᱦᱮᱸ ᱠᱟᱱᱟ, ᱡᱟᱦᱟᱸ ᱫᱚ ᱱᱚᱣᱟ ᱟᱵᱚᱣᱟᱜ ᱥᱩᱱᱫᱚᱨ ᱢᱳᱦᱚᱱ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮᱜᱮ ᱛᱟᱦᱮᱸ ᱠᱟᱱᱟ᱾ ᱟᱨ ᱱᱚᱣᱟ ᱫᱚ ᱚᱱᱟ ᱨᱮᱱᱟᱜ ᱥᱮᱠᱮᱱᱰ ᱯᱟᱨᱴ ᱠᱟᱱᱟ᱾ ᱟᱨ ᱥᱮᱠᱮᱱᱰ ᱯᱟᱨᱴ ᱨᱮ ᱡᱟᱦᱟᱸ ᱠᱤᱱ ᱥᱮᱨᱮᱧ ᱟᱠᱟᱫ, ᱩᱱᱠᱤᱱ ᱫᱚ ᱨᱟᱢᱪᱚᱸᱫᱽᱨᱚ ᱥᱚᱨᱮᱱ ᱛᱟᱹᱠᱤᱱ, ᱢᱤᱭᱩᱡᱤᱠ ᱦᱚᱸ ᱟᱹᱠᱤᱱᱟᱜ ᱠᱟᱱ ᱜᱮᱭᱟ᱾ ᱱᱚᱣᱟ ᱨᱮ ᱞᱤᱨᱤᱠᱥ ᱢᱮᱱᱟᱜᱼᱟ ᱥᱩᱱᱫᱚᱨ ᱢᱳᱦᱚᱱ ᱦᱮᱢᱵᱨᱚᱢ ᱛᱟᱹᱠᱤᱱᱟᱜ᱾ ᱟᱨ ᱥᱴᱟᱨ ᱠᱟᱥᱴ ᱞᱮᱠᱟᱛᱮ ᱟᱹᱞᱤᱧ ᱢᱮᱱᱟᱜ ᱞᱤᱧᱟ ᱟᱨ ᱟᱹᱞᱤᱧ ᱥᱟᱶᱛᱮ ᱠᱤᱱ ᱜᱚᱲᱚ ᱟᱠᱟᱫ ᱞᱤᱧᱟ ᱫᱩᱢᱠᱟ ᱫᱤᱥᱚᱢ ᱠᱩᱲᱤ ᱴᱤᱱᱟ ᱦᱮᱢᱵᱨᱚᱢ᱾ ᱟᱨ ᱱᱚᱣᱟ ᱨᱮ ᱯᱨᱚᱰᱟᱠᱥᱚᱱ ᱡᱤᱭᱚᱱ ᱠᱤᱰᱱᱤ ᱠᱮᱭᱟᱨ ᱨᱮᱭᱟᱜ ᱠᱟᱱ ᱜᱮᱭᱟ ᱟᱨ ᱥᱩᱱᱫᱚᱨ ᱢᱳᱦᱚᱱ ᱦᱮᱢᱵᱨᱚᱢ ᱛᱟᱹᱠᱤᱱᱟᱜ ᱯᱨᱚᱰᱟᱠᱥᱚᱱ ᱠᱟᱱ ᱜᱮᱭᱟ᱾ ᱟᱨ ᱤᱧ ᱞᱟᱹᱭ ᱟᱯᱮ ᱠᱟᱱᱟ ᱡᱮ ᱛᱮᱦᱮᱧ ᱡᱟᱦᱟᱸ ᱞᱮᱠᱟ ᱧᱤᱫᱟᱹ ᱟᱸᱜᱟᱜᱼᱟ, ᱥᱮᱛᱟᱜ ᱛᱚᱨᱟ ᱜᱮ ᱱᱚᱣᱟ ᱟᱯᱮ ᱤᱭᱩᱴᱩᱵᱽ ᱨᱮᱯᱮ ᱧᱮᱞ ᱫᱟᱲᱮᱭᱟᱜᱼᱟ᱾ ᱥᱮᱛᱟᱜ 6 ᱥᱟᱰᱮ ᱠᱟᱛᱮ 30 ᱢᱤᱱᱤᱴ ᱨᱮ ᱱᱚᱣᱟ ᱥᱩᱱᱫᱚᱨ ᱢᱳᱦᱚᱱ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱨᱤᱞᱤᱡᱚᱜᱼᱟ᱾ ᱛᱚ ᱱᱤᱛ ᱦᱟᱹᱵᱤᱡ ᱡᱟᱦᱟᱸᱭ ᱠᱚ ᱥᱩᱱᱫᱚᱨ ᱢᱳᱦᱚᱱ ᱦᱮᱢᱵᱨᱚᱢ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱟᱠᱟᱫ, ᱱᱤᱛᱚᱜ ᱜᱮ ᱥᱟᱵᱥᱠᱨᱟᱭᱤᱵ ᱯᱮ ᱟᱨ ᱥᱮᱛᱟᱜ ᱥᱮᱛᱟᱜ ᱱᱚᱣᱟ ᱥᱮᱨᱮᱧ ᱨᱮᱱᱟᱜ ᱥᱟᱱᱟᱢ ᱠᱚ ᱟᱱᱚᱱᱫ ᱦᱟᱛᱟᱣ ᱛᱟᱵᱚᱱ ᱯᱮ᱾ ᱢᱟ ᱮᱱᱠᱷᱟᱱ ᱱᱤᱦᱟᱹᱛᱤ ᱧᱮᱞ ᱛᱟᱵᱚᱱ ᱯᱮ ᱟᱵᱚᱣᱟᱜ ᱱᱟᱣᱟ ᱮᱞᱵᱟᱢ ᱦᱟᱹᱥᱩᱨ ᱯᱟᱹᱨᱥᱤ ᱪᱟᱸᱫᱚ 2᱾ ᱱᱚᱣᱟ ᱫᱚ ᱜᱩᱨᱩ ᱜᱚᱢᱠᱮ ᱛᱩᱞᱩᱡ ᱱᱮᱦᱚᱨ ᱡᱚᱝ ᱥᱮᱨᱮᱧ ᱠᱟᱱᱟ, ᱡᱤᱣᱤ ᱦᱚᱲᱢᱚ ᱦᱩᱞᱟᱹᱥ ᱡᱚᱝ ᱥᱮᱨᱮᱧ ᱠᱟᱱᱟ ᱟᱨ ᱱᱤᱨᱟᱹᱭ ᱡᱚᱝ ᱥᱮᱨᱮᱧ ᱠᱟᱱᱟ, ᱱᱮᱦᱚᱨ ᱠᱟᱱᱟ᱾ ᱛᱚ ᱥᱟᱱᱟᱢ ᱠᱚᱜᱮ ᱛᱟᱵᱚᱱ ᱧᱮᱞ ᱢᱟ ᱟᱨ ᱥᱮᱭᱟᱨ ᱢᱟ᱾ ᱜᱩᱨᱩ ᱜᱚᱢᱠᱮ ᱫᱩᱞᱟᱹᱲᱤᱭᱟᱹ, ᱚᱞᱪᱤᱠᱤ ᱫᱚᱨᱚᱫᱤᱭᱟᱹ, ᱚᱱᱟ ᱥᱟᱱᱟᱢ ᱠᱚ ᱚᱱᱟ ᱛᱟᱵᱚ ᱟᱸᱜᱚᱪ ᱛᱟᱵᱚᱱ ᱢᱟ᱾ ᱟᱨ ᱢᱤᱫᱴᱟᱝ ᱠᱟᱛᱷᱟ ᱵᱟᱰᱟᱭ ᱛᱟᱵᱚᱱ ᱯᱮ, ᱴᱷᱤᱠ ᱱᱟᱦᱟᱜ ᱢᱩᱪᱟᱹᱫᱚᱜ ᱫᱮᱞᱟ ᱫᱤᱞᱤ ᱱᱟᱦᱟᱜ ᱱᱩᱠᱤᱱ ᱞᱟᱠᱷᱟᱱ ᱜᱚᱢᱠᱮ ᱛᱤᱠᱤᱱᱟᱜ ᱛᱤ ᱛᱮ ᱛᱮᱦᱮᱧ ᱡᱚᱠᱷᱚᱱ ᱜᱩᱨᱩ ᱜᱚᱢᱠᱮᱭᱟᱜ ᱱᱮᱦᱚᱨ ᱵᱟᱨ ᱵᱟᱨ ᱠᱤᱱ ᱩᱪᱷᱟᱹᱱᱮᱜᱼᱟ, ᱵᱟᱨ ᱵᱟᱨ ᱠᱤᱱ ᱵᱮᱱᱟᱣᱮᱜᱼᱟ, ᱦᱮᱸ, ᱥᱩᱴᱤᱝ ᱛᱩᱞᱩᱡ ᱦᱚᱸ ᱠᱤᱱ ᱨᱩᱢ ᱜᱚᱫᱚᱜᱼᱟ, ᱮᱱᱦᱚᱸ ᱠᱤᱱ ᱪᱷᱩᱴᱟᱹᱣ ᱞᱮᱱ ᱜᱮᱭᱟ, ᱪᱷᱩᱴᱟᱹᱣ ᱟᱠᱟᱱ ᱜᱮᱭᱟ ᱟᱨ ᱠᱤᱱ ᱠᱚᱨᱟᱣᱮᱫ ᱜᱮᱭᱟ᱾ ᱢᱟᱱᱮ ᱵᱚᱸᱜᱟ ᱦᱟᱞᱟ ᱠᱤᱱ ᱟᱹᱭᱠᱟᱹᱣ ᱜᱚᱫ ᱨᱮᱦᱚᱸ ᱠᱤᱱ ᱪᱷᱩᱴᱟᱹᱣ ᱟᱠᱟᱱ ᱜᱮᱭᱟ ᱟᱨ ᱱᱚᱜᱼᱚᱭ ᱠᱤᱱ ᱥᱮᱨᱮᱧ ᱠᱤᱱ ᱥᱩᱴᱤᱝᱮᱫ ᱜᱮᱭᱟ᱾ ᱛᱚ ᱛᱮᱦᱮᱧ ᱱᱟᱦᱟᱜ ᱥᱮᱛᱟᱜ ᱟᱸᱜᱟ ᱚᱠᱛᱮ ᱜᱩᱨᱩ ᱜᱚᱢᱠᱮ ᱧᱩᱛᱩᱢ ᱛᱮ 200 ᱚᱞ ᱪᱤᱠᱤ ᱯᱚᱛᱚᱵ ᱠᱤᱱ ᱦᱟᱹᱴᱤᱧᱟ ᱞᱟᱠᱷᱟᱱ ᱥᱚᱨᱮᱱ ᱜᱚᱢᱠᱮ ᱛᱟᱹᱠᱤᱱ᱾ 200 ᱯᱚᱛᱚᱵ ᱯᱷᱨᱤ ᱛᱮᱠᱤᱱ ᱦᱟᱹᱴᱤᱧᱟ ᱱᱟᱦᱟᱜ ᱞᱟᱠᱷᱟᱱ ᱥᱚᱨᱮᱱ ᱜᱚᱢᱠᱮ ᱛᱟᱹᱠᱤᱱ᱾ ᱛᱟᱺᱜᱤ ᱨᱮᱜᱮ ᱯᱮ ᱛᱟᱦᱮᱱᱟ, ᱟᱹᱠᱤᱱᱟᱜ ᱛᱤ ᱛᱮ ᱟᱯᱮ ᱯᱮ ᱚᱱᱟ ᱯᱚᱛᱚᱵ ᱯᱮ ᱤᱫᱤᱭᱟ, ᱡᱟᱦᱟᱸ ᱵᱚᱦᱤ ᱨᱮᱭᱟᱜ ᱫᱟᱢ ᱪᱮ ᱦᱩᱭᱩᱜ ᱠᱟᱱᱟ 70 ᱴᱟᱠᱟ, 80 ᱴᱟᱠᱟ, ᱛᱮᱦᱮᱧ ᱯᱷᱨᱤ ᱛᱮᱠᱤᱱ ᱦᱟᱹᱴᱤᱧᱟ᱾ 200 ᱦᱚᱲ ᱵᱷᱤᱛᱨᱤ ᱠᱷᱚᱱ ᱡᱟᱦᱟᱸᱭ ᱜᱮᱯᱮ ᱧᱟᱢᱟ, ᱧᱟᱢᱟ ᱯᱮ, ᱟᱨ ᱡᱟᱦᱟᱸᱭ ᱠᱚ ᱵᱟᱯᱮ ᱧᱟᱢᱟ, ᱟᱞᱚ ᱯᱮ ᱟᱹᱲᱤᱥᱚᱜᱼᱟ, ᱫᱟᱨᱟᱭ ᱱᱟᱝ ᱨᱮ ᱚᱱᱠᱟ ᱯᱮ ᱛᱟᱺᱜᱤᱭᱟ᱾ ᱛᱚ ᱛᱟᱺᱜᱤ ᱛᱟᱲᱟᱜ ᱨᱮᱯᱮ ᱛᱟᱦᱮᱱᱟ᱾ ᱛᱮᱦᱮᱧ ᱜᱩᱨᱩ ᱜᱚᱢᱠᱮᱭᱟᱜ ᱵᱚᱱ ᱠᱟᱹᱢᱤ ᱠᱟᱱᱟ, ᱡᱤᱣᱤ ᱦᱚᱲᱢᱚᱣᱟᱜ ᱵᱚᱱ ᱠᱟᱹᱢᱤ ᱠᱟᱱ ᱛᱩᱞᱩᱡ ᱨᱮᱦᱚᱸ ᱜᱩᱨᱩ ᱜᱚᱢᱠᱮᱭᱟᱜ ᱵᱚᱱ ᱠᱟᱹᱢᱤ ᱠᱟᱱᱟ, ᱡᱟᱹᱛᱤ ᱥᱟᱶᱛᱟ ᱫᱷᱚᱨᱚᱢ ᱨᱮᱭᱟᱜ ᱵᱚᱱ ᱠᱟᱹᱢᱤ ᱠᱟᱱᱟ᱾ ᱛᱮᱦᱮᱧ 200 ᱚᱞ ᱪᱤᱠᱤ ᱯᱚᱛᱚᱵ ᱦᱟᱹᱴᱤᱧᱚᱜᱼᱟ, ᱚᱱᱟ ᱦᱚᱸ ᱪᱮᱫᱚᱜᱟᱜ᱾ ᱪᱮᱠᱟᱛᱮ? ᱱᱤᱛᱚᱜ ᱫᱚ ᱚᱞ ᱪᱤᱠᱤ 100 ᱥᱮᱨᱢᱟ 2025 ᱵᱚᱞᱚ ᱟᱠᱟᱱᱟ, ᱡᱚᱦᱚᱱ ᱟᱠᱟᱱᱟ᱾ ᱚᱱᱟ ᱤᱫᱤ ᱠᱟᱛᱮ ᱱᱚᱜᱼᱚᱭ ᱱᱟᱦᱟᱜ ᱪᱟᱵᱟᱜ ᱞᱟᱹᱜᱤᱫ 200 ᱚᱞ ᱪᱤᱠᱤ ᱯᱚᱛᱚᱵ ᱛᱮᱦᱮᱧ ᱦᱟᱹᱴᱤᱧᱚᱜᱼᱟ ᱡᱤᱭᱚᱱ ᱠᱤᱰᱱᱤ ᱠᱮᱭᱟᱨ ᱛᱷᱨᱳ ᱛᱮ ᱞᱟᱠᱷᱟᱱ ᱥᱚᱨᱮᱱ ᱜᱚᱢᱠᱮ ᱛᱤᱠᱤᱱᱟᱜ ᱛᱤ ᱛᱮ᱾ ᱡᱚᱦᱟᱨ᱾ ᱟᱹᱰᱤ ᱟᱹᱰᱤ ᱥᱟᱨᱦᱟᱣ᱾ ᱛᱚᱵᱮ ᱱᱤᱛᱚᱜ ᱱᱤᱭᱟᱹ ᱚᱠᱛᱚ ᱨᱮ ᱢᱤᱫ ᱵᱟᱨ ᱯᱚᱫ ᱠᱟᱛᱷᱟ ᱟᱨ ᱢᱤᱫ ᱡᱚᱠᱷᱟ ᱛᱮ ᱨᱚᱲ ᱥᱟᱱᱟ ᱟᱠᱟᱫ ᱠᱤᱱᱟ ᱥᱟᱹᱜᱩᱱ ᱥᱤᱸᱜᱟᱹᱲ ᱜᱚᱢᱠᱮ ᱛᱤᱠᱤᱱ, ᱛᱚ ᱩᱱᱠᱤᱱ ᱜᱮᱞᱤᱧ ᱪᱟᱞ ᱧᱚᱜ ᱠᱤᱱᱟ ᱢᱤᱫ ᱱᱚᱰᱮᱠ᱾ ᱛᱚ ᱟᱹᱰᱤ ᱩᱥᱟᱹᱨᱟ ᱱᱟᱦᱟᱜ ᱥᱩᱱᱫᱚᱨ ᱢᱳᱦᱚᱱ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱹᱞᱤᱧᱟᱜ ᱦᱚᱸ ᱢᱤᱫᱴᱟᱝ ᱟᱹᱰᱤ ᱱᱟᱯᱟᱭ ᱢᱤᱭᱩᱡᱤᱠ ᱵᱷᱤᱰᱤᱭᱳ ᱥᱟᱯᱲᱟᱣ ᱟᱠᱟᱱᱟ ᱟᱵᱚ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ ᱪᱮᱛᱟᱱ ᱨᱮ ᱢᱤᱫᱴᱟᱝ ᱚᱞᱪᱤᱠᱤ ᱠᱚᱱᱥᱮᱯᱴ ᱢᱮᱱᱟᱜᱼᱟ, ᱟᱹᱰᱤ ᱱᱟᱯᱟᱭ ᱠᱚᱱᱥᱮᱯᱴ᱾ ᱟᱨ ᱡᱟᱦᱟᱸ ᱠᱤ ᱰᱟᱭᱨᱮᱠᱥᱚᱱ ᱠᱤᱱ ᱮᱢ ᱟᱠᱟᱫᱼᱟ ᱥᱤᱵᱟᱱ ᱥᱟᱨ, ᱟᱨ ᱟᱹᱞᱤᱧᱤᱡ ᱠᱳ-ᱥᱴᱟᱨ ᱢᱮᱱᱟᱜ ᱠᱤᱱᱟ ᱱᱚᱣᱟ ᱨᱮ, ᱟᱵᱚᱨᱮᱱ, ᱟᱹᱞᱤᱧ ᱨᱮᱱ ᱮᱵᱷᱟᱨᱜᱨᱤᱱ ᱡᱳᱰᱤ, ᱵᱟᱰᱟᱭ ᱜᱮᱭᱟ ᱯᱮ? ᱚᱠᱚᱭ ᱢᱟᱥᱮ? ᱵᱟᱯᱮ ᱞᱟᱹᱭ ᱫᱟᱲᱮᱭᱟᱜᱼᱟ᱾ ᱩᱱᱤ ᱫᱚᱯᱮ ᱦᱤᱲᱤᱧ ᱟᱠᱟᱫᱮᱭᱟ᱾ ᱦᱳᱭ, ᱟᱹᱞᱤᱧ ᱮᱵᱷᱟᱨᱜᱨᱤᱱ ᱡᱳᱰᱤ ᱡᱟᱦᱟᱸᱭ ᱢᱮᱱᱟᱜ ᱠᱤᱱᱟ, ᱩᱨᱢᱤᱞᱟ ᱢᱟᱨᱟᱱᱰᱤ ᱢᱮᱰᱟᱢ ᱛᱤᱠᱤᱱ, ᱟᱨ ᱟᱹᱠᱤᱱ ᱱᱚᱣᱟ ᱨᱮ ᱯᱷᱤᱢᱮᱞ ᱞᱤᱰ ᱞᱮᱠᱟᱛᱮ ᱢᱮᱱᱟᱜ ᱠᱤᱱᱟ᱾ ᱟᱨ ᱱᱚᱣᱟ ᱟᱹᱰᱤ ᱱᱟᱯᱟᱭ ᱢᱤᱭᱩᱡᱤᱠ ᱵᱷᱤᱰᱤᱭᱳ ᱥᱟᱯᱲᱟᱣ ᱠᱟᱛᱮ ᱱᱟᱜ ᱟᱯᱮ ᱠᱚ ᱛᱟᱞᱟ ᱨᱮᱞᱮ ᱟᱹᱜᱩᱭᱮᱫᱼᱟ᱾ ᱛᱚ ᱱᱤᱦᱟᱹᱛᱤ ᱧᱮᱞ ᱟᱯᱮ, ᱞᱟᱭᱤᱠ, ᱥᱮᱭᱟᱨ, ᱠᱚᱢᱮᱱᱴ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱱᱚᱣᱟ ᱢᱤᱣᱡᱤᱠ ᱵᱷᱤᱰᱤᱭᱳ ᱡᱟᱦᱟᱸ ᱨᱤᱞᱤᱡᱚᱜ ᱠᱟᱱᱟ ᱞᱟᱠᱷᱟᱱ ᱥᱟᱨ ᱛᱤᱠᱤᱱᱟᱜ ᱦᱟᱹᱥᱩᱨ ᱯᱟᱹᱨᱥᱤ ᱪᱟᱸᱫᱚ 2, ᱱᱚᱣᱟ ᱫᱚ ᱜᱟᱯᱟ ᱥᱮᱛᱟᱜ 6:30 ᱵᱟᱡᱮ, 6:30 ᱵᱟᱡᱮ ᱤᱭᱩᱴᱩᱵᱽ ᱨᱮᱯᱮ ᱧᱮᱞ ᱫᱟᱲᱮᱭᱟᱜᱼᱟ, ᱥᱩᱱᱫᱚᱨ ᱢᱳᱦᱚᱱ ᱦᱮᱢᱵᱨᱚᱢ ᱚᱯᱷᱤᱥᱤᱭᱟᱞ ᱤᱭᱩᱴᱩᱵᱽ ᱨᱮ᱾ ᱢᱟ ᱛᱚᱵᱮ, ᱟᱹᱰᱤ ᱟᱹᱰᱤ ᱥᱟᱨᱦᱟᱣ᱾ ᱦᱳᱭ, ᱚᱱᱟ ᱨᱮᱫᱚ ᱱᱚᱣᱟ ᱠᱤᱱ ᱨᱚᱞ ᱟᱠᱟᱜᱼᱟ᱾ ᱚᱱᱟ ᱨᱮᱫᱚ ᱜᱩᱨᱩ ᱜᱚᱢᱠᱮ ᱪᱮᱛᱟᱱ ᱨᱮ ᱵᱟᱝᱠᱷᱟᱱ ᱟᱵᱚᱨᱮᱱ ᱵᱚᱸᱜᱟ ᱵᱩᱨᱩ ᱪᱮᱛᱟᱱ ᱨᱮ ᱡᱩᱫᱤ ᱵᱮᱵᱟᱹᱲᱤᱡ ᱮᱢ ᱠᱟᱹᱢᱤᱭᱟ, ᱱᱟᱦᱟᱪᱟᱨᱮᱢ ᱠᱟᱹᱢᱤᱭᱟ, ᱮᱱᱠᱷᱟᱱ ᱚᱠᱟ ᱞᱮᱠᱟᱱ ᱮᱴᱠᱮᱴᱚᱬᱮ ᱧᱩᱨ ᱫᱟᱲᱮᱭᱟᱜᱼᱟ, ᱚᱱᱟ ᱵᱷᱟᱹᱜᱤ ᱥᱟᱺᱦᱤᱡ ᱠᱤᱱ ᱯᱷᱚᱴᱮᱞ ᱨᱟᱠᱟᱵ ᱦᱚᱪᱚ ᱟᱠᱟᱜᱼᱟ ᱥᱟᱹᱜᱩᱱ ᱥᱤᱸᱜᱟᱹᱲ ᱦᱟᱸᱥᱫᱟᱜ ᱵᱟᱹᱵᱩ ᱛᱤᱠᱤᱱ ᱥᱟᱶᱛᱮ ᱩᱨᱢᱤᱞᱟ, ᱟᱵᱚᱨᱤᱱ ᱥᱩᱯᱟᱨ ᱠᱷᱚᱱ ᱥᱩᱯᱟᱨ ᱦᱤᱨᱳᱭᱤᱱ ᱩᱨᱢᱤᱞᱟ ᱢᱟᱨᱰᱤ ᱢᱟᱹᱭ ᱛᱤᱠᱤᱱ᱾ ᱛᱮᱦᱮᱧ ᱩᱱᱠᱤᱱ ᱵᱟᱹᱠᱤᱱ ᱦᱮᱡ ᱫᱟᱲᱮ ᱟᱠᱟᱫ ᱠᱤᱱᱟ, ᱟᱡ ᱵᱟᱵᱟ ᱛᱤᱠᱤᱱᱟᱜ ᱦᱚᱲᱢᱚ ᱠᱷᱟᱨᱟᱯ ᱛᱮ ᱪᱮᱱᱱᱟᱭ ᱠᱚ ᱤᱫᱤ ᱟᱠᱟᱫ ᱠᱤᱱᱟ, ᱚᱱᱟ ᱤᱫᱤ ᱠᱟᱛᱮ ᱵᱟᱹᱠᱤᱱ ᱥᱮᱴᱮᱨ ᱟᱠᱟᱱᱟ᱾ ᱛᱚ ᱩᱱᱠᱤᱱᱟᱜ ᱱᱚᱣᱟ ᱦᱟᱹᱥᱩᱨ ᱯᱟᱹᱨᱥᱤ ᱪᱟᱸᱫᱚ ᱥᱮᱠᱮᱱᱰ ᱯᱟᱨᱴ ᱛᱟᱭᱚᱢ ᱠᱷᱟᱱ ᱜᱮ ᱚᱱᱟ ᱨᱤᱞᱤᱡᱚᱜ ᱠᱟᱱᱟ, ᱛᱟᱺᱜᱤ ᱨᱮᱯᱮ ᱛᱟᱦᱮᱱᱟ᱾ ᱚᱠᱟ ᱞᱮᱠᱟ ᱠᱤᱱ ᱮᱠᱴᱤᱝ ᱟᱠᱟᱫᱼᱟ ᱱᱩᱠᱤᱱ ᱟᱵᱚᱨᱤᱱ ᱩᱨᱢᱤᱞᱟ ᱟᱨ ᱥᱟᱹᱜᱩᱱ ᱥᱤᱸᱜᱟᱹᱲ, ᱚᱱᱟ ᱵᱚᱱ ᱧᱮᱞᱟ᱾